ᱟᱨ ᱩᱱ ᱡᱚᱠᱷᱟᱜ ᱢᱮᱱᱮᱫ ᱫᱚ ᱵᱟᱯᱞᱟ ᱱᱟᱦᱟᱜ ᱤᱧ ᱚᱱᱟ 10 ᱛᱟᱹᱨᱤᱠᱷ, ᱟᱨ ᱵᱟᱯᱞᱟ ᱦᱩᱭᱱᱟ ᱪᱮ ᱟᱹᱣᱨᱤᱭᱟ? ᱦᱳᱭ, ᱢᱟᱱᱮ ᱱᱚᱝᱠᱟᱜ ᱠᱟᱱᱟ ᱠᱟᱛᱷᱟ ᱛᱮ᱾ ᱦᱮᱸ᱾ ᱢᱮᱱᱫᱟᱹᱧ ᱢᱮᱱᱮᱫ ᱫᱤᱱᱟᱹᱢ ᱪᱟᱯ ᱠᱤᱨᱤᱧᱟᱹᱧ ᱢᱮ, ᱜᱩᱲᱫᱟ ᱠᱤᱨᱤᱧᱟᱹᱧ ᱢᱮ, ᱤᱱᱟᱹᱜ ᱠᱷᱟᱱ ᱜᱮ ᱯᱩᱨᱟᱹ ᱠᱩᱥᱤ ᱟᱨᱦᱚᱸᱢ ᱧᱮᱞᱤᱧᱟ᱾ ᱟᱨᱦᱚᱸ ᱠᱩᱥᱤ᱾ ᱟᱨ ᱵᱚᱠᱚᱧ ᱫᱤᱱ ᱜᱮᱢ ᱴᱷᱟᱹᱴᱩᱜ ᱠᱟᱱᱟ ᱪᱮ? ᱚᱱᱟ ᱦᱮᱭᱟᱨ ᱥᱴᱟᱭᱤᱞ ᱠᱟᱱᱟ᱾ Hair style. ᱟᱪᱪᱷᱟ, ᱴᱷᱤᱠ᱾ ᱱᱩᱭᱟᱜ ᱞᱟᱭᱨᱤᱠᱥ ᱤᱫᱤ ᱛᱮᱜᱮ ᱱᱟᱦᱟᱜ, ᱢᱮᱱᱫᱚ ᱡᱟᱦᱟᱸ ᱜᱩᱰ ᱜᱩᱰ ᱟᱞᱵᱟᱢ ᱵᱷᱤᱰᱤᱭᱳ ᱱᱟᱦᱟᱜ᱾ ᱟᱨᱦᱚᱸ ᱱᱚᱝᱠᱟ ᱜᱮ ᱟᱨᱦᱚᱸ ᱱᱮᱠᱥᱴ ᱛᱟᱡᱟ ᱫᱷᱟᱨᱟ ᱥᱮᱨᱮᱧ ᱚᱞ ᱢᱮ, ᱟᱨᱦᱚᱸ ᱵᱚ ᱥᱩᱴᱤᱝᱟ᱾ ᱢᱮᱱᱟᱜ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 20 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ, ᱟᱨ ᱴᱟᱭᱤᱢ ᱥᱟᱰᱮ ᱠᱟᱱᱟ 7:27᱾ ᱟᱨ ᱛᱮᱦᱮᱧᱟᱜ ᱵᱞᱚᱜ ᱦᱚᱸ ᱱᱚᱰᱮ ᱠᱷᱚᱱᱟᱜ ᱜᱤᱧ ᱮᱛᱚᱦᱚᱵ ᱩᱛᱟᱹᱨ ᱠᱮᱜᱼᱟ ᱛᱟᱵᱚᱱ᱾ ᱟᱨ ᱛᱮᱦᱮᱧ ᱢᱟ ᱱᱟᱦᱟᱜ 20 ᱛᱟᱹᱨᱤᱠᱷ ᱠᱟᱱᱟ, ᱟᱨ ᱱᱚᱣᱟ ᱢᱟᱲᱟᱝ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱟᱠᱟᱫ ᱯᱮᱭᱟ ᱡᱮ 20 ᱛᱟᱹᱨᱤᱠᱷ ᱱᱟᱦᱟᱜ ᱢᱮᱱᱫᱚ ᱟᱞᱮ ᱵᱷᱚᱸᱡᱽ ᱫᱤᱥᱚᱢ ᱨᱮᱱᱟᱜ ᱜᱟᱹᱲᱤ ᱞᱟᱹᱴᱩ ᱴᱩᱨᱱᱟᱢᱮᱱᱴ ᱨᱮ ᱱᱟᱦᱟᱜ ᱥᱮᱞᱮᱫ ᱦᱩᱭᱩᱜ ᱠᱟᱱᱟ᱾ ᱟᱫᱚ ᱱᱟᱦᱟᱜ ᱯᱩᱨᱟᱹᱯᱩᱨᱤ ᱱᱚᱜᱼᱚ ᱱᱚᱝᱠᱟ ᱥᱟᱡ ᱥᱟᱯᱲᱟᱣ ᱨᱮᱰᱤ ᱠᱚ ᱦᱩᱭᱱᱟ, ᱵᱮᱰᱤᱝ ᱵᱚᱥᱛᱨᱚ ᱠᱚ ᱯᱮᱠ ᱦᱩᱭᱱᱟ, ᱟᱨ ᱱᱤᱛᱚᱜ ᱱᱟᱦᱟᱜ ᱤᱧ ᱚᱰᱚᱠᱚᱜᱼᱟ, ᱢᱮᱱᱫᱚ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ ᱛᱟᱵᱚᱱ᱾ ᱱᱚᱰᱮ ᱠᱷᱚᱱᱟᱜ ᱤᱧ ᱚᱰᱚᱠᱚᱜᱼᱟ ᱨᱟᱭᱨᱚᱝᱯᱩᱨ, ᱨᱟᱭᱨᱚᱝᱯᱩᱨ ᱵᱷᱳᱨ ᱢᱟ ᱱᱟᱦᱟᱜ ᱠᱚᱲᱟ ᱠᱚᱠᱚ ᱦᱤᱡᱩᱜ ᱠᱟᱱᱟ ᱜᱟᱹᱰᱤ ᱛᱮ, ᱟᱨ ᱤᱧᱟᱹᱜ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ ᱨᱟᱭᱨᱚᱝᱯᱩᱨ ᱵᱷᱳᱨ ᱫᱚ᱾ ᱥᱟᱫᱚᱢ ᱛᱤᱧ ᱠᱟᱢᱥᱟ ᱥᱮᱴᱮᱨᱚᱜᱼᱟ ᱱᱟᱦᱟᱜ ᱤᱧᱟᱹᱜ ᱵᱟᱭᱤᱠ ᱛᱮᱜᱮ ᱱᱟᱦᱟᱜ ᱨᱟᱭᱨᱚᱝᱯᱩᱨ ᱵᱷᱳᱨ ᱫᱚ᱾ ᱟᱨ ᱚᱸᱰᱮ ᱱᱟᱦᱟᱜ ᱠᱚᱲᱟ ᱠᱚ ᱦᱤᱡᱩᱜᱼᱟ, ᱚᱸᱰᱮ ᱠᱷᱚᱱᱟᱜ ᱱᱟᱦᱟᱜ ᱜᱟᱹᱰᱤ ᱛᱮᱞᱮ ᱥᱮᱱᱚᱜᱼᱟ ᱛᱟᱵᱚᱱ᱾ ᱟᱫᱚ ᱱᱚᱣᱟ ᱥᱤᱡᱤᱱ ᱨᱮᱱᱟᱜ ᱫᱚ ᱱᱟᱦᱟᱜ ᱯᱨᱚᱛᱷᱚᱢ ᱛᱮᱦᱮᱧ ᱜᱮ ᱱᱟᱦᱟᱜ ᱯᱷᱟᱥᱴ ᱴᱩᱨᱱᱟᱢᱮᱱᱴ ᱥᱮᱞᱮᱫ ᱦᱩᱭᱩᱜ ᱠᱟᱱᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱢᱟ ᱱᱟᱦᱟᱜ ᱟᱹᱰᱤ ᱤᱱᱴᱟᱨᱮᱥᱴᱤᱝ ᱜᱮ ᱦᱩᱭᱩᱜᱼᱟ ᱛᱟᱵᱚᱱ᱾ ᱟᱫᱚ ᱤᱧ ᱦᱚᱸ ᱵᱟᱹᱭ ᱵᱟᱹᱭ ᱛᱮ ᱥᱟᱡ ᱥᱟᱯᱲᱟᱣ ᱨᱮᱰᱤ ᱠᱟᱛᱮ ᱤᱧ ᱚᱰᱚᱠᱚᱜᱼᱟ᱾ ᱟᱨ ᱱᱚᱰᱮ ᱠᱷᱚᱱᱟᱜ ᱯᱟᱠᱟᱯᱟᱠᱤ 70-80 ᱠᱤᱞᱳᱢᱤᱴᱟᱨ ᱪᱮ ᱱᱟᱦᱟᱜ 100 ᱠᱤᱞᱳᱢᱤᱴᱟᱨ ᱜᱟᱱ ᱯᱟᱠᱟᱯᱟᱠᱤ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱜᱮ ᱡᱚᱲᱟᱣ ᱛᱟᱦᱮᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱛᱮᱦᱮᱧ ᱢᱟ ᱱᱟᱦᱟᱜ ᱥᱮᱨᱢᱟ ᱥᱮᱫ ᱦᱚᱸ ᱟᱹᱰᱤ ᱯᱷᱩᱨᱪᱟᱹ ᱟᱠᱟᱫᱼᱟᱭ ᱛᱟᱵᱚᱱ᱾ ᱛᱮᱦᱮᱧ ᱫᱚ ᱱᱟᱦᱟᱜ ᱠᱷᱮᱞ ᱡᱚᱠᱷᱚᱱ ᱦᱚᱸ ᱟᱹᱰᱤ ᱵᱟᱨᱟᱫ ᱥᱤᱛᱩᱝ ᱵᱩᱡᱷᱟᱹᱜᱼᱟ ᱱᱟᱦᱟᱜ ᱯᱟᱞᱮᱫ᱾ ᱟᱨ ᱫᱟᱜ ᱡᱟᱹᱯᱩᱫ ᱠᱚᱢᱟ ᱟᱹᱰᱤ ᱥᱚᱠᱛᱚ ᱫᱟᱜ ᱡᱟᱹᱯᱩᱫ ᱠᱮᱫ, ᱱᱚᱣᱟ ᱢᱟᱲᱟᱝ ᱵᱷᱤᱰᱤᱭᱳ ᱠᱚᱨᱮ ᱦᱚᱸ ᱚᱱᱮ ᱚᱱᱠᱟᱧ ᱫᱮᱠᱷᱟᱣᱟᱫ ᱯᱮᱭᱟ ᱛᱟᱵᱚᱱ᱾ ᱟᱫᱚ ᱪᱟᱵᱟ ᱧᱚᱜ ᱟᱠᱟᱫᱼᱟᱭ᱾ ᱫᱷᱟᱹᱨᱛᱤ ᱢᱩᱧᱪᱩᱯᱩᱨ ᱪᱟᱸᱫᱚ ᱵᱚᱸᱜᱟ ᱠᱟᱹᱴᱤᱡ ᱛᱮᱦᱮᱧ ᱫᱚ ᱫᱮᱠᱷᱟ ᱫᱚᱨᱥᱚᱱᱮ ᱮᱢ ᱧᱚᱜ ᱟᱠᱟᱫᱼᱟ᱾ ᱯᱟᱪᱮ ᱵᱟ? ᱦᱳᱭ, ᱛᱮᱦᱮᱧ ᱥᱤᱛᱩᱝ ᱜᱚᱫ ᱟᱠᱟᱫᱼᱟᱭ᱾ ᱟᱨ ᱵᱟᱵᱟ ᱦᱚᱸ ᱫᱩᱲᱩᱵ ᱡᱤᱨᱟᱹᱣ ᱧᱚᱜ ᱠᱟᱱᱟᱭ᱾ ᱡᱩᱥ ᱠᱚᱧ ᱮᱢ ᱧᱚᱜ ᱟᱫᱟ ᱵᱮᱱᱟᱣ ᱠᱟᱛᱮᱫ᱾ ᱟᱨ ᱱᱚᱣᱟ ᱵᱚᱨᱥᱤᱧ ᱠᱮᱴᱮᱡ ᱫᱚ ᱦᱟᱸᱜ ᱵᱩᱡᱷᱟᱹᱜᱼᱟ ᱪᱮ ᱵᱟᱝ, ᱡᱩᱥ ᱠᱚ ᱧᱩ ᱵᱟᱲᱟ ᱠᱟᱛᱮᱫ? ᱴᱷᱤᱠ ᱜᱤᱧ ᱵᱩᱡᱷᱟᱹᱣᱮᱫ ᱱᱤᱭᱟᱹ ᱵᱚᱨᱥᱤᱧ ᱫᱚ᱾ ᱯᱩᱨᱟᱹ ᱴᱷᱤᱠ ᱜᱮᱛᱚ? ᱦᱳᱭ, ᱦᱚᱲᱢᱚ ᱠᱚ ᱴᱷᱤᱠ ᱜᱮᱭᱟ ᱱᱤᱛᱚᱝ᱾ ᱦᱳᱭ, ᱟᱨ ᱩᱵ ᱫᱚ ᱵᱟ ᱜᱚᱫᱨᱮᱡ ᱟᱠᱟᱫ ᱟᱢ ᱪᱮ ᱦᱮᱸᱫᱮ ᱜᱮᱭᱟ? ᱚᱱᱟ ᱫᱚ ᱜᱚᱫᱨᱮᱡ ᱧᱚᱜ ᱠᱟᱹᱧ ᱱᱟᱥᱮ᱾ ᱜᱚᱫᱨᱮᱡ ᱧᱚᱜ ᱠᱟᱢ, ᱚ ᱦᱚᱸ᱾ ᱤᱧ ᱢᱮᱱᱮᱫᱼᱟ ᱪᱮᱛᱟᱢ ᱦᱮᱸᱫᱮ ᱜᱮᱭᱟᱧ ᱢᱮᱱᱮᱫᱼᱟ᱾ ᱦᱳᱭ᱾ ᱦᱳᱭ, ᱵᱟᱠᱷᱟᱱ ᱤᱧᱟᱹᱜ ᱜᱮᱛᱚᱧ ᱯᱟᱹᱰᱩ ᱤᱫᱤᱜ ᱠᱟᱱᱟ᱾ ᱜᱚᱫᱨᱮᱡ ᱤᱧ ᱞᱟᱜᱟᱣ ᱧᱚᱜ ᱠᱟᱱᱟ ᱱᱟᱥᱮᱱᱟᱜ᱾ ᱟᱪᱪᱷᱟ, ᱴᱷᱤᱠ ᱜᱮᱭᱟ, ᱟᱫᱚ ᱴᱷᱤᱠ ᱜᱮᱭᱟ ᱵᱟ, ᱢᱟ ᱤᱧ ᱥᱮᱱᱚᱜ ᱠᱟᱹᱱᱟᱹᱧ᱾ ᱦᱳᱭ, ᱦᱳᱭ᱾ ᱟᱨ ᱞᱟᱹᱰᱩ ᱜᱮ ᱱᱟᱦᱟᱜ ᱤᱧ ᱟᱹᱜᱩ ᱛᱚᱨᱟ ᱟᱢᱟ, ᱠᱮᱴᱮᱡ ᱫᱷᱟᱨᱟ᱾ ᱦᱳᱭ᱾ ᱟᱨ ᱟᱭᱳ ᱫᱚ? ᱟᱭᱳ᱾ ᱭᱳ, ᱪᱮᱫ ᱮᱢ ᱪᱤᱠᱟᱹᱭᱮᱫᱼᱟ? ᱚ, ᱫᱟᱠᱟ ᱠᱚᱢ ᱥᱟᱢᱵᱟᱣᱮᱫᱼᱟ, ᱵᱟᱹᱫᱮᱢ ᱥᱮᱱᱚᱜ ᱞᱟᱹᱜᱤᱫ᱾ ᱟᱫᱚ ᱫᱟᱠᱟ ᱠᱚᱫᱚᱢ ᱥᱟᱢᱵᱟᱣ ᱠᱮᱫᱼᱟ ᱥᱮ ᱵᱟᱝ? ᱥᱟᱢᱵᱟᱣ ᱠᱮᱫᱼᱟᱹᱧ᱾ ᱱᱚᱜᱼᱚᱭ ᱱᱚᱣᱟ ᱵᱮᱜᱽ ᱨᱮ? ᱦᱳᱭ, ᱱᱚᱣᱟ ᱰᱮᱠᱪᱤ ᱨᱮ ᱢᱩᱞᱤᱭᱟᱹ ᱵᱟᱨᱭᱟᱧ ᱤᱫᱤ ᱛᱚᱨᱟ ᱟᱹᱠᱤᱱ ᱠᱟᱱᱟ ᱫᱟᱠᱟ᱾ ᱟᱪᱪᱷᱟ, ᱟᱪᱪᱷᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱢᱟ, ᱤᱧ ᱢᱟᱧ ᱥᱮᱱᱚᱜ ᱠᱟᱱᱟ᱾ ᱦᱳᱭ, ᱢᱟ ᱦᱤᱡᱩᱜᱼᱟ᱾ ᱦᱳᱭ, ᱫᱷᱤᱱᱟᱹᱝ ᱠᱚᱛᱮ ᱱᱟᱜ ᱤᱧ ᱦᱤᱡᱩᱜᱼᱟ᱾ ᱦᱳᱭ, ᱛᱚᱵᱮ᱾ ᱦᱳᱭ, ᱟᱨ ᱛᱮᱦᱮᱧ ᱢᱟ ᱫᱟᱠᱟ ᱦᱚᱸ ᱵᱟᱝ ᱡᱚᱢ ᱠᱟᱛᱮᱫ ᱜᱤᱧ ᱥᱮᱱᱚᱜ ᱠᱟᱱᱟ᱾ ᱟᱨ ᱟᱫᱚᱧ ᱢᱮᱛᱟᱢ ᱠᱟᱱ ᱜᱮᱭᱟ, ᱵᱟᱭ ᱡᱚᱢ ᱢᱮ᱾ ᱟᱨ ᱩᱱᱟᱹᱜ ᱥᱮᱛᱟᱜ ᱨᱮ ᱛᱟᱵᱚᱱ ᱫᱟᱠᱟ ᱦᱚᱸ ᱵᱟᱭ ᱨᱮᱸᱜᱮᱡ ᱠᱟᱱᱟ ᱥᱮ, ᱚᱱᱟ ᱠᱷᱟᱹᱛᱤᱨ ᱛᱮ ᱱᱟᱦᱟᱜ ᱫᱟᱠᱟ ᱩᱱᱟᱹᱜ ᱥᱮᱛᱟᱜ ᱨᱮ ᱵᱟᱝ ᱡᱚᱢ ᱦᱩᱭᱩᱜ ᱠᱟᱱᱟ᱾ ᱟᱫᱚ ᱴᱷᱤᱠ ᱜᱮᱭᱟ ᱛᱚᱵᱮ᱾ ᱟᱨ ᱛᱤᱱᱟᱹᱜ ᱜᱟᱱ ᱵᱟᱹᱠᱤ ᱢᱮᱱᱟᱜᱼᱟ ᱦᱮᱲᱦᱮᱫ ᱠᱚ? ᱜᱟᱰᱟ ᱵᱟᱹᱭᱦᱟᱹᱲ ᱞᱮ ᱟᱹᱜᱩ, ᱦᱮᱲᱦᱮᱫ ᱟᱹᱜᱩ ᱞᱮᱠᱷᱟᱱ ᱱᱚᱛᱮ ᱫᱚ ᱠᱚᱢᱚᱜᱼᱟ᱾ ᱜᱟᱰᱟ ᱵᱟᱹᱭᱦᱟᱹᱲ, ᱢᱟᱱᱮ ᱦᱮᱲᱦᱮᱫ ᱜᱮ ᱵᱟᱹᱠᱤ ᱢᱮᱱᱟᱜᱼᱟ? ᱦᱳᱭ, ᱦᱮᱲᱦᱮᱫ ᱜᱮ, ᱨᱚᱦᱚᱭ ᱠᱚᱫᱚ ᱟᱹᱰᱤ ᱰᱷᱮᱨ ᱪᱟᱵᱟ ᱟᱠᱟᱱᱟ᱾ ᱨᱚᱦᱚᱭ ᱠᱚᱫᱚ ᱪᱟᱵᱟ ᱟᱠᱟᱱᱟ᱾ ᱯᱮᱭᱟ ᱠᱮᱫᱟᱨ ᱦᱮᱲᱦᱮᱫ ᱟᱠᱟᱱᱟ, ᱦᱮᱲᱦᱮᱫ᱾ ᱟᱪᱪᱷᱟ, ᱟᱪᱪᱷᱟ᱾ ᱵᱟᱹᱨᱩ ᱫᱟᱨᱮ ᱥᱮᱫ᱾ ᱟᱪᱪᱷᱟ, ᱴᱷᱤᱠ ᱜᱮᱭᱟ ᱛᱚᱵᱮ᱾ ᱟᱨ ᱛᱮᱦᱮᱧ ᱫᱚ ᱪᱮᱫ ᱠᱚᱢ ᱩᱛᱩ ᱟᱠᱟᱜᱼᱟ? ᱛᱮᱦᱮᱧ ᱫᱚ ᱩᱱᱠᱩ ᱞᱟᱹᱜᱤᱫ ᱤᱫᱤ ᱛᱚᱨᱟᱭ ᱱᱚᱣᱟ ᱠᱚ ᱚᱸᱰᱮ᱾ ᱵᱟᱵᱟ, ᱟᱹᱰᱤ ᱥᱤᱵᱤᱞ ᱥᱤᱵᱤᱞᱟᱜ ᱮᱢ ᱩᱛᱩ ᱟᱠᱟᱜᱼᱟ᱾ ᱤᱧ ᱫᱚ ᱫᱟᱠᱟᱧ ᱡᱚᱢ ᱛᱚᱨᱟᱭᱟ ᱛᱚᱵᱮ᱾ ᱦᱮᱸ? ᱟᱪᱪᱷᱟ, ᱴᱷᱤᱠ ᱜᱮᱭᱟ ᱛᱚᱵᱮ᱾ ᱴᱟᱭᱤᱢ ᱵᱟᱝ ᱵᱤᱞᱚᱢ ᱠᱟᱛᱮᱫ ᱤᱧ ᱦᱚᱸ ᱥᱟᱺᱜᱤᱧ ᱦᱚᱨᱤᱧ ᱠᱷᱟᱴᱚ ᱤᱫᱤᱭᱟ ᱛᱟᱵᱚᱱ᱾ ᱟᱨ ᱮᱱ ᱨᱮᱦᱚᱸ ᱴᱟᱭᱤᱢ ᱴᱮᱵᱩᱞ ᱨᱮ ᱵᱟᱢ ᱥᱮᱴᱮᱨᱚᱜ ᱠᱷᱟᱱ ᱵᱟᱭ ᱪᱮᱦᱨᱟ᱾ ᱟᱫᱚ ᱠᱚᱲᱟ ᱠᱚᱠᱚ ᱦᱤᱡᱩᱜ ᱠᱟᱱᱟ, ᱯᱷᱳᱱᱟᱫ ᱠᱚᱣᱟᱧ ᱛᱟᱦᱮᱸᱫ, ᱚᱰᱚᱠ ᱟᱠᱟᱱᱟ ᱠᱚ ᱜᱟᱹᱰᱤ ᱛᱮ ᱱᱟᱦᱟᱜ᱾ ᱨᱟᱭᱨᱚᱝᱯᱩᱨ ᱱᱟᱦᱟᱜ ᱤᱧ ᱡᱟᱦᱟᱸ ᱞᱮᱠᱟᱧ ᱥᱮᱴᱮᱨᱚᱜᱼᱟ, ᱯᱟᱠᱟᱯᱟᱠᱤ ᱟᱠᱚ ᱱᱟᱦᱟᱜ ᱤᱱᱟᱹ ᱵᱷᱤᱛᱤᱨ ᱨᱮᱜᱮ ᱠᱚ ᱥᱮᱴᱮᱨᱚᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱜᱮ ᱡᱚᱲᱟᱣ ᱛᱟᱦᱮᱱ ᱯᱮ᱾ ᱤᱧᱟᱹᱜ ᱥᱟᱫᱚᱢ ᱛᱮ ᱠᱟᱢᱥᱟ ᱥᱮᱴᱮᱨᱚᱜ ᱨᱟᱭᱨᱚᱝᱯᱩᱨ ᱜᱟᱲ ᱵᱟᱡᱟᱨ, ᱚᱸᱰᱮ ᱠᱷᱚᱱᱟᱜ ᱤᱧ ᱥᱮᱱᱚᱜᱼᱟ ᱱᱟᱦᱟᱜ ᱡᱟᱦᱟᱸ ᱨᱮ ᱴᱩᱨᱱᱟᱢᱮᱱᱴ ᱦᱩᱭᱩᱜ ᱠᱟᱱᱟ᱾ ᱛᱚ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱤᱧᱟᱹᱜ ᱥᱟᱫᱚᱢ ᱨᱤᱧ ᱪᱚᱜᱟ ᱴᱷᱤᱠ ᱮᱱᱟ ᱛᱟᱵᱚᱱ᱾ ᱟᱨ ᱱᱤᱛᱚᱜ ᱫᱚ ᱰᱟᱭᱨᱮᱠᱴ ᱨᱟᱭᱨᱚᱝᱯᱩᱨ ᱵᱷᱩᱨᱤᱧ ᱥᱮᱱᱚᱜᱼᱟ᱾ ᱮ ᱵᱟ, ᱴᱷᱤᱠ ᱜᱮᱭᱟ ᱛᱚᱵᱮ ᱢᱟ᱾ ᱦᱳᱭ᱾ ᱟᱨ ᱱᱤᱛᱚᱜ ᱨᱮ ᱢᱮᱱᱟᱜᱼᱟ ᱯᱟᱨᱞᱮ᱾ ᱪᱮᱫ ᱞᱮᱠᱟ? ᱟᱹᱰᱤ ᱥᱮᱛᱟᱜ ᱥᱮᱛᱟᱜ᱾ ᱢᱮᱱᱫᱚ ᱟᱞᱮ ᱠᱟᱫᱣᱟᱲᱟ ᱟᱹᱛᱩ ᱨᱤᱱᱤᱡ ᱥᱯᱨᱤᱝ ᱢᱮᱱ, ᱢᱮᱱᱫᱚ ᱯᱟᱨᱞᱮ ᱠᱤᱯᱚᱨ ᱢᱮᱱᱛᱮ᱾ ᱦᱚᱞᱟᱧ ᱦᱤᱲᱤᱧ ᱦᱚᱴᱚ ᱞᱮᱫᱼᱟ ᱛᱚ᱾ ᱟᱪᱪᱷᱟ᱾ ᱫᱟᱜ ᱡᱚᱦᱚᱜ ᱮᱱᱠᱷᱟᱱ ᱪᱮᱫ ᱪᱟᱛᱚᱢ ᱤᱫᱤ ᱵᱟᱭ ᱫᱟᱜ ᱡᱚᱠᱷᱟᱜ ᱟᱢ ᱪᱟᱛᱚᱢ ᱮᱢ ᱦᱤᱲᱤᱧ ᱠᱮᱜᱼᱟ᱾ ᱟᱹᱰᱤ ᱠᱚᱨᱟ ᱦᱚᱲ ᱫᱚ᱾ ᱪᱟᱛᱚᱢ ᱦᱤᱲᱤᱧ ᱟᱠᱟᱫᱼᱟ᱾ ᱦᱮᱸ? ᱫᱟᱜ ᱡᱚᱠᱷᱚᱱ ᱯᱩᱨᱟᱹ ᱪᱟᱛᱚᱢ ᱦᱤᱲᱤᱧ ᱦᱚᱞᱟ ᱦᱟᱯᱛᱟ ᱨᱮ ᱯᱟᱞᱮᱫ ᱤᱭᱟᱹ, ᱦᱳᱭ᱾ ᱢᱟᱱᱮ ᱫᱚᱨᱢᱟ ᱠᱚ ᱧᱟᱢ ᱞᱮᱱᱟ ᱪᱮ? ᱦᱳᱭ, ᱦᱳᱭ, ᱦᱳᱭ᱾ ᱟᱪᱪᱷᱟ, ᱚᱱᱟ ᱨᱟᱹᱥᱠᱟᱹ ᱛᱮᱢ ᱦᱤᱲᱤᱧ ᱟᱠᱟᱫᱼᱟ? ᱚᱱᱟ ᱨᱟᱹᱥᱠᱟᱹ ᱛᱮ᱾ ᱟᱪᱪᱷᱟ᱾ ᱟᱨ ᱴᱟᱭᱤᱢ ᱥᱟᱰᱮ ᱜᱚᱫ ᱮᱱᱟ 8ᱴᱟ, ᱟᱨ ᱨᱟᱭᱨᱚᱝᱯᱩᱨ ᱜᱟᱲ ᱵᱟᱡᱟᱨ ᱦᱚᱸ ᱚᱲᱟᱜ ᱠᱷᱚᱱᱟᱜ ᱤᱧ ᱥᱮᱴᱮᱨ ᱜᱚᱫ ᱮᱱᱟ ᱛᱟᱵᱚᱱ᱾ ᱟᱨ ᱠᱚᱲᱟ ᱠᱚᱫᱚ ᱱᱟᱦᱟᱜ ᱟᱹᱣᱨᱤ ᱠᱚ ᱥᱮᱴᱮᱨᱚᱜᱼᱟ, ᱠᱚᱲᱟ ᱠᱚ ᱦᱮᱡ ᱮᱱ ᱠᱷᱟᱱ ᱱᱟᱦᱟᱜ ᱠᱚᱲᱟ ᱠᱚ ᱥᱟᱞᱟᱜ ᱱᱟᱦᱟᱜ ᱜᱟᱹᱰᱤ ᱛᱮ ᱥᱮᱱ ᱦᱩᱭᱩᱜᱼᱟ᱾ ᱟᱨ ᱱᱚᱣᱟ ᱵᱟᱭᱤᱠ ᱫᱚ ᱱᱟᱦᱟᱜ ᱛᱟᱵᱚᱱ ᱯᱟᱹᱴᱤ ᱴᱷᱮᱱᱤᱧ ᱵᱟᱹᱜᱤᱭᱟ, ᱯᱟᱹᱴᱤᱧ ᱯᱷᱳᱱ ᱟᱠᱟᱫᱮᱭᱟ, ᱦᱤᱡᱩᱜ ᱠᱟᱱᱟᱭ᱾ ᱟᱨ ᱢᱮᱱ ᱢᱮᱱ ᱛᱮᱜᱮ ᱥᱮᱴᱮᱨ ᱮᱱᱟᱭ ᱯᱟᱹᱴᱤ ᱦᱚᱸ᱾ ᱯᱟᱴᱤ, ᱟᱨ ᱪᱮᱫ ᱞᱮᱠᱟ? ᱴᱷᱤᱠ ᱜᱮᱭᱟ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱ ᱫᱚ᱾ ᱦᱳᱭ᱾ ᱦᱮᱸ? ᱟᱨ ᱱᱟᱯᱟᱭ ᱜᱮᱭᱟᱢ? ᱦᱳᱭ᱾ ᱟᱨ ᱚᱲᱟᱜ ᱨᱮ ᱪᱮᱫ ᱞᱮᱠᱟ ᱢᱮᱱᱟᱜ ᱠᱚᱣᱟ ᱵᱟᱵᱟ ᱟᱭᱳ ᱛᱟᱠᱚ? ᱯᱩᱨᱟᱹ ᱴᱷᱤᱠ ᱴᱷᱟᱠ᱾ ᱯᱩᱨᱟᱹ ᱴᱷᱤᱠ ᱴᱷᱟᱠ ᱜᱮ? ᱟᱪᱪᱷᱟ᱾ ᱟᱨ ᱠᱷᱚᱵᱚᱨ ᱠᱚ ᱞᱟᱹᱭ ᱧᱚᱜ ᱢᱮ, ᱟᱹᱰᱤ ᱫᱤᱱ ᱯᱚᱨ ᱞᱟᱝ ᱧᱟᱯᱟᱢ ᱠᱟᱱ ᱫᱚ᱾ ᱯᱩᱨᱟᱹ ᱴᱷᱤᱠ ᱴᱷᱟᱠ᱾ ᱦᱮᱸ? ᱵᱟᱹᱫᱽ ᱨᱤᱧ ᱠᱟᱹᱢᱤ ᱠᱟᱱᱟ᱾ ᱵᱟᱹᱫᱽ ᱨᱮ? ᱟᱨ ᱤᱭᱟᱹ ᱫᱚ, ᱪᱟᱹᱠᱨᱤ ᱫᱚ ᱟᱹᱣᱨᱤᱢ ᱡᱚᱭᱮᱱ ᱜᱮᱭᱟ? ᱦᱮᱸ? ᱪᱟᱹᱠᱨᱤ ᱢᱟᱧ ᱡᱚᱭᱮᱱ ᱟᱠᱟᱫ᱾ ᱦᱮᱸ? ᱡᱚᱭᱮᱱ ᱟᱠᱟᱫ᱾ ᱡᱚᱭᱮᱱ ᱟᱠᱟᱫ ᱟᱢ? ᱦᱟᱸᱰᱮ ᱵᱟᱹᱫᱽ ᱠᱟᱹᱢᱤ ᱜᱮ᱾ ᱟᱨ ᱴᱷᱤᱠ ᱜᱮᱭᱟ ᱛᱚᱵᱮ ᱯᱟᱴᱤ, ᱟᱨ ᱪᱮᱫ ᱤᱧ ᱢᱮᱛᱟᱢᱟ? ᱟᱨ ᱱᱚᱣᱟ ᱵᱟᱭᱤᱠ ᱛᱚᱵᱮ ᱫᱚᱦᱚ ᱠᱟᱜ ᱢᱮ ᱛᱮᱦᱮᱧ᱾ ᱟᱨ ᱯᱩᱨᱟᱹ ᱛᱮᱦᱮᱧ ᱫᱚ ᱢᱟᱱᱮ ᱫᱷᱩᱢᱴᱩ ᱞᱮᱠᱟ ᱞᱟᱜᱟᱭ ᱢᱮ ᱜᱟᱹᱰᱤ, ᱵᱟᱹᱜᱤᱭᱟᱢ ᱠᱟᱹᱱᱟᱹᱧ᱾ ᱡᱟᱦᱟᱸ ᱜᱮᱢ ᱞᱟᱜᱟ ᱫᱟᱲᱮᱭᱟᱜ᱾ ᱦᱮᱸ? ᱠᱟᱹᱢᱤ ᱨᱮ ᱱᱟᱦᱟᱜ ᱤᱧ ᱛᱟᱦᱮᱱᱟ᱾ ᱠᱟᱹᱢᱤ ᱨᱮ? ᱪᱮᱫ ᱠᱟᱹᱢᱤ ᱨᱮ? ᱥᱟᱨ ᱠᱚᱧ ᱮᱨᱟᱜᱼᱟ᱾ ᱥᱟᱨ ᱠᱚ? ᱟᱫᱚ ᱜᱟᱹᱰᱤ ᱛᱮᱜᱮᱢ ᱥᱮᱱᱚᱜᱼᱟ ᱛᱚ ᱵᱟᱹᱫᱽ? ᱵᱟᱝ᱾ ᱟᱨ ᱱᱚᱜᱼᱚ ᱱᱚᱝᱠᱟ ᱟᱹᱰᱤ ᱫᱤᱱ ᱯᱚᱨᱮ ᱧᱟᱯᱟᱢ ᱦᱩᱭᱱᱟ ᱯᱟᱴᱤ ᱥᱟᱞᱟᱜ᱾ ᱟᱨ ᱯᱟᱠᱟᱯᱟᱠᱤ ᱦᱩᱭ ᱜᱚᱫ ᱱᱟ ᱛᱤᱱᱟᱹᱜ ᱫᱤᱱ? 1 ᱢᱟᱥ, 1.5 ᱢᱟᱥ ᱜᱟᱱ ᱦᱩᱭᱱᱟ ᱥᱮ? ᱦᱮᱸ ᱯᱟᱴᱤ? ᱦᱳᱭ, 1.5 ᱢᱟᱥ᱾ ᱦᱳᱭ, ᱟᱫᱚ ᱱᱚᱜᱼᱚᱭ ᱱᱚᱣᱟ ᱜᱟᱹᱰᱤ ᱜᱤᱧ ᱵᱟᱹᱜᱤᱭᱟᱢ ᱠᱟᱱᱟ᱾ ᱟᱨ ᱪᱮᱫ ᱤᱧ ᱢᱮᱛᱟᱢᱟ? ᱵᱟᱹᱜᱤᱭᱟᱢ ᱠᱟᱹᱱᱟᱹᱧ, ᱱᱟᱯᱟᱭ ᱨᱮ ᱡᱚᱛᱱᱚ ᱛᱮ ᱫᱚᱦᱚ ᱠᱟᱜ ᱢᱮ᱾ ᱡᱟᱦᱟᱸ ᱛᱤᱥ ᱵᱟᱹᱧ ᱵᱮᱜᱚᱜᱼᱟ, ᱡᱚᱠᱷᱚᱱ ᱵᱟᱹᱜᱤᱭᱟᱹᱧ ᱫᱚ ᱯᱟᱴᱤ᱾ ᱦᱮᱸ? ᱡᱟᱦᱟᱸ ᱛᱤᱥ ᱯᱷᱨᱤᱧ ᱛᱟᱦᱮᱱᱟ, ᱩᱱ ᱡᱚᱠᱷᱚᱱ ᱵᱟᱹᱜᱤᱭᱟᱹᱧ᱾ ᱟᱫᱚ ᱛᱮᱦᱮᱧ ᱫᱚ ᱜᱚᱲᱚ ᱛᱮᱜᱮ ᱯᱷᱨᱤ ᱢᱮ᱾ ᱥᱮ ᱪᱮᱫ ᱢᱮᱱᱟ? ᱯᱩᱨᱟᱹ ᱞᱟᱜᱟᱭ ᱢᱮ ᱜᱟᱹᱰᱤ᱾ ᱥᱩᱱᱩᱢ ᱠᱚ ᱯᱩᱨᱟᱹ ᱴᱟᱝᱠᱤᱧ ᱯᱷᱩᱞ ᱟᱠᱟᱜᱼᱟ᱾ ᱟᱢ ᱵᱟᱠᱷᱨᱟ ᱜᱮ ᱥᱯᱮᱥᱟᱞ᱾ ᱢᱮᱱᱮᱫ ᱛᱮᱦᱮᱧ ᱫᱚ ᱯᱟᱴᱤ ᱥᱟᱞᱟᱜ ᱧᱟᱯᱟᱢᱟ᱾ ᱟᱨ ᱯᱟᱴᱤ ᱴᱷᱮᱱ ᱜᱟᱹᱰᱤᱧ ᱵᱟᱹᱜᱤᱭᱟᱜᱼᱟ, ᱢᱟᱱᱮ ᱯᱟᱴᱤ ᱨᱮᱱᱟᱜ ᱜᱟᱹᱰᱤ ᱞᱟᱜᱟ ᱥᱟᱱᱟᱭᱮᱭᱟ᱾ ᱟᱫᱚ ᱚᱱᱟ ᱦᱤᱥᱟᱹᱵ ᱛᱮ ᱴᱟᱝᱠᱤ ᱠᱚ ᱯᱩᱨᱟᱹᱧ ᱯᱷᱩᱞ ᱟᱠᱟᱜᱼᱟ᱾ ᱟᱨ ᱜᱟᱹᱰᱤ ᱫᱚ ᱯᱩᱨᱟᱹ ᱞᱟᱜᱟᱭ ᱢᱮ, ᱵᱷᱤᱸᱫᱟᱹᱲ ᱜᱚᱫ ᱨᱮᱦᱚᱸᱢ ᱜᱟᱹᱰᱤ, ᱢᱟᱱᱮ ᱜᱟᱹᱰᱤ ᱫᱚ ᱟᱞᱚ ᱪᱮᱠᱟᱜ ᱢᱟ᱾ ᱟᱢ ᱵᱚᱨᱚᱝ ᱪᱚ ᱪᱮᱠᱟ ᱜᱚᱫᱚᱜ ᱢᱮ᱾ ᱮᱱᱨᱮᱦᱚᱸ ᱜᱟᱹᱰᱤ ᱫᱚ ᱟᱞᱚ ᱪᱮᱠᱟᱜ᱾ ᱟᱫᱚ ᱢᱚᱡᱟ ᱧᱚᱜ ᱜᱮ ᱠᱟᱹᱱᱟᱹᱧ ᱯᱟᱴᱤ ᱦᱚᱸ᱾ ᱟᱫᱚ ᱴᱷᱤᱠ ᱜᱮᱭᱟ ᱯᱟᱴᱤ, ᱪᱮᱫ ᱮᱢ ᱥᱟᱵ ᱠᱮᱭᱟ ᱱᱚᱣᱟ ᱫᱚ? ᱦᱮᱸ? ᱵᱩᱦᱤ? ᱜᱤᱫᱽᱨᱟᱹ ᱞᱟᱹᱜᱤᱫ᱾ ᱟᱨ ᱡᱟᱹᱯᱤᱫ ᱠᱷᱚᱱᱟᱜ ᱱᱤᱛᱚᱜ ᱮᱢ ᱵᱮᱨᱮᱫ ᱟᱠᱟᱱᱟ ᱥᱮ ᱯᱟᱴᱤ ᱪᱮᱫ? ᱵᱟᱝ, ᱤᱧ ᱚᱱᱠᱟ ᱜᱮ ᱤᱧ ᱫᱚ᱾ ᱡᱟᱣ ᱠᱷᱚᱱ ᱜᱮ᱾ ᱛᱮᱦᱮᱧ ᱢᱟ ᱟᱹᱰᱤ ᱫᱩᱠ ᱫᱷᱟᱨᱟ ᱜᱤᱧ ᱵᱩᱡᱷᱟᱹᱣ ᱜᱚᱫ ᱮᱫ ᱫᱚ ᱟᱢᱟᱜ ᱨᱚᱲ ᱞᱟᱸᱫᱟ ᱛᱮᱜᱮ᱾ ᱛᱮᱦᱮᱧ ᱪᱮᱫ ᱞᱮᱠᱟ ᱫᱩᱠ ᱡᱟᱞᱟ ᱨᱮ ᱢᱮᱱᱟᱢ ᱯᱟᱞᱮᱫ? ᱵᱟᱝ᱾ ᱦᱮᱸ? ᱟᱫᱚ ᱫᱩᱠ ᱟᱨᱫᱟᱥ, ᱤᱧ ᱴᱷᱮᱱ ᱟᱨᱫᱟᱥ ᱢᱮ ᱫᱩᱠ ᱫᱚ᱾ ᱦᱮᱸ, ᱵᱟᱱᱟ ᱦᱚᱲ ᱠᱩᱥᱤ ᱨᱤᱧ ᱛᱟᱦᱮᱱᱟ᱾ ᱠᱩᱥᱤ ᱨᱮ ᱛᱚ? ᱟᱨ ᱫᱤᱱᱟᱹᱢ ᱦᱟᱸᱜ ᱮᱢ ᱦᱤᱡᱩᱜ ᱫᱚ? ᱦᱮᱸ᱾ ᱫᱤᱱᱟᱹᱢ ᱪᱟᱸᱫ ᱠᱤᱨᱤᱧᱟᱹᱧ ᱢᱮ, ᱜᱩᱲᱫᱟ ᱠᱤᱨᱤᱧᱟᱹᱧ ᱢᱮ, ᱤᱱᱟᱹᱜ ᱠᱷᱟᱱ ᱜᱮ ᱯᱩᱨᱟᱹ ᱠᱩᱥᱤ ᱟᱨᱦᱚᱸᱢ ᱧᱮᱞᱤᱧᱟ᱾ ᱟᱨᱦᱚᱸ ᱠᱩᱥᱤ? ᱟᱪᱪᱷᱟ᱾ ᱴᱷᱤᱠ ᱜᱮᱭᱟ ᱛᱚᱵᱮ, ᱴᱷᱤᱠ᱾ ᱟᱨ ᱱᱤᱛᱚᱜ ᱫᱚᱧ ᱩᱴᱷᱟᱹᱣ ᱩᱛᱟᱹᱨᱚᱜ ᱠᱟᱱᱟ ᱯᱟᱨᱴᱤ᱾ ᱢᱟ ᱛᱚᱵᱮ, ᱜᱟᱹᱰᱤ ᱨᱮ ᱪᱟᱹᱵᱤ ᱢᱮᱱᱟᱜᱼᱟ᱾ ᱟᱨ ᱠᱚᱲᱟ ᱠᱚᱦᱚᱸ ᱠᱚ ᱦᱮᱡ ᱮᱱᱟ ᱛᱟᱵᱚᱱ, ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱥᱮᱱᱚᱜ ᱵᱟᱹᱨᱤᱯᱟᱫᱟ ᱵᱟᱡᱟᱨ ᱵᱷᱳᱨ ᱫᱚ᱾ ᱟᱨ ᱯᱟᱨᱴᱤ ᱴᱷᱤᱠ ᱜᱮᱭᱟ, ᱢᱟ ᱫᱟᱭᱟ ᱜᱮ, ᱢᱮᱫ ᱫᱟᱜ ᱟᱞᱚᱢ ᱡᱚᱨᱚᱭᱟ᱾ ᱦᱳᱭ, ᱦᱳᱭ᱾ ᱟᱨ ᱜᱟᱹᱰᱤ ᱨᱮ ᱫᱮᱡ ᱠᱟᱛᱮ ᱱᱤᱛᱚᱜ ᱵᱤᱥᱩᱭ ᱵᱟᱡᱟᱨ ᱱᱟᱦᱟᱜ ᱞᱮ ᱥᱮᱴᱮᱨ ᱦᱩᱭᱩᱜ ᱠᱟᱱᱟ ᱛᱟᱵᱚᱱ᱾ ᱟᱨ ᱢᱤᱛᱨᱚ ᱫᱟ ᱥᱩᱨ ᱨᱤᱧ ᱫᱩᱲᱩᱵ ᱟᱠᱟᱱᱟ᱾ ᱢᱤᱛᱨᱚ ᱫᱟ, ᱟᱢ ᱦᱚᱸᱢ ᱥᱮᱱᱚᱜ ᱠᱟᱱ ᱜᱮᱭᱟ? ᱦᱳᱭ, ᱦᱳᱭ᱾ ᱟᱨ ᱚᱠᱟ ᱯᱚᱡᱤᱥᱚᱱ ᱨᱮᱢ ᱠᱷᱮᱞᱟ? ᱤᱧ ᱫᱚ ᱯᱟᱹᱪᱷᱞᱟᱹ ᱨᱮᱜᱮ᱾ ᱯᱟᱹᱪᱷᱞᱟᱹ ᱨᱮᱜᱮ᱾ ᱯᱟᱹᱪᱷᱞᱟᱹ ᱨᱮ ᱫᱚ ᱪᱮᱫ? ᱡᱩᱲᱩ ᱛᱟᱦᱮᱱ᱾ ᱦᱳᱭ, ᱢᱟᱱᱮ᱾ ᱟᱪᱪᱷᱟ᱾ ᱟᱫᱚ ᱥᱮᱱᱚᱜ ᱠᱟᱱᱟᱞᱮ, ᱵᱤᱥᱩᱭ ᱵᱟᱡᱟᱨ ᱱᱟᱦᱟᱜ ᱞᱮ ᱥᱮᱴᱮᱨ ᱦᱩᱭᱩᱜ ᱠᱟᱱᱟ, ᱤᱱᱟᱹ ᱯᱚᱨᱮ ᱜᱟᱹᱰᱤ ᱱᱟᱦᱟᱜ ᱞᱮ ᱥᱮᱴᱮᱨᱚᱜᱼᱟ ᱛᱟᱵᱚᱱ᱾ ᱟᱨ ᱠᱚᱲᱟ ᱠᱚ ᱡᱚᱛᱚ ᱠᱚ ᱫᱮᱡ ᱴᱷᱤᱠ ᱮᱱᱟ᱾ ᱛᱮᱦᱮᱧᱟᱜ ᱜᱟᱹᱰᱤ ᱨᱮᱫᱚ ᱱᱟᱦᱟᱜ ᱱᱤᱱᱟᱹᱜ ᱜᱮ ᱠᱚᱲᱟ ᱠᱚᱫᱚ ᱢᱮᱱᱟᱜ ᱠᱚᱣᱟ᱾ ᱱᱚᱛᱮ ᱨᱮ ᱜᱚᱭᱚ ᱢᱮᱱᱟᱭᱟ, ᱜᱚᱭᱚ ᱥᱤᱝ ᱥᱟᱢᱟᱲ ᱠᱟᱱᱟᱭ᱾ ᱟᱪᱪᱷᱟ ᱜᱚᱭᱚ ᱫᱟ, ᱱᱚᱛᱮ ᱨᱮ ᱢᱮᱱᱟᱭᱟ ᱥᱩᱨᱚᱡᱽ, ᱟᱨ ᱵᱩᱫᱷᱟᱹ ᱫᱟ, ᱴᱷᱤᱠ ᱜᱮᱭᱟ᱾ ᱟᱨ ᱵᱚᱠᱚᱧ ᱦᱚᱸ ᱱᱤᱛᱚᱜ ᱫᱷᱟᱨᱟ ᱜᱮ ᱦᱮᱡ ᱮᱱᱟᱭ, ᱫᱩᱲᱩᱵ ᱮᱱᱟᱭ᱾ ᱟᱵᱚ ᱨᱟᱡᱮᱥ ᱵᱚᱠᱚᱧ ᱟᱨ ᱵᱤᱡᱚᱭ ᱵᱚᱠᱚᱧ ᱫᱚ ᱥᱩᱨ ᱥᱩᱨ ᱠᱤᱱ ᱫᱩᱲᱩᱵ ᱠᱟᱱᱟ᱾ ᱢᱟᱱᱮ ᱛᱚᱯᱚᱞ ᱥᱟᱹᱜᱟᱹᱭ ᱛᱮᱠᱤᱱ ᱯᱩᱨᱟᱹ ᱛᱚᱯᱚᱞ ᱟᱠᱟᱱᱟ ᱱᱚᱣᱟ ᱵᱟᱨᱥᱤᱧ᱾ ᱢᱟᱱᱮ ᱢᱟᱞᱟ ᱯᱚᱛᱟᱢ ᱞᱮᱠᱟ ᱢᱤᱫ ᱴᱷᱮᱱ ᱜᱮ ᱡᱚᱯᱚᱨ ᱡᱚᱞᱮ ᱠᱤᱱ ᱛᱟᱦᱮᱱ ᱠᱟᱱᱟ᱾ ᱟᱨ ᱪᱮᱫ ᱞᱮᱠᱟ ᱵᱚᱠᱚᱧ? ᱦᱮᱸ, ᱴᱷᱤᱠ ᱜᱮᱭᱟ, ᱯᱩᱨᱟᱹ ᱯᱩᱨᱤ᱾ ᱴᱷᱤᱠ ᱜᱮᱭᱟ᱾ ᱟᱢ ᱜᱮ ᱪᱮᱫ ᱞᱮᱠᱟ ᱢᱮᱱᱟᱢᱟ? ᱤᱧ ᱴᱷᱤᱠ ᱜᱮᱭᱟᱹᱧ᱾ ᱟᱨ ᱠᱚ ᱢᱮᱱᱮᱫ, ᱟᱨ ᱩᱱ ᱡᱚᱠᱷᱟᱜ ᱢᱮᱱᱮᱫ ᱫᱚ ᱵᱟᱯᱞᱟ ᱱᱟᱦᱟᱜ ᱤᱧ ᱚᱱᱟ 10 ᱛᱟᱹᱨᱤᱠᱷ, ᱟᱨ ᱵᱟᱯᱞᱟ ᱦᱩᱭᱱᱟ ᱪᱮ ᱟᱹᱣᱨᱤᱭᱟ? ᱵᱟᱭ ᱦᱩᱭ ᱠᱟᱱᱟ ᱦᱟᱯᱮ᱾ ᱵᱟᱭ ᱦᱩᱭ ᱠᱟᱱᱟ᱾ ᱦᱮᱸ? ᱠᱮᱱᱥᱮᱞ ᱜᱮ ᱰᱷᱮᱨ ᱤᱫᱤᱜ ᱠᱟᱱᱟ᱾ ᱠᱮᱱᱥᱮᱞ ᱜᱮ ᱰᱷᱮᱨᱚᱜ ᱠᱟᱱᱟ᱾ ᱟᱪᱪᱷᱟ, ᱚᱱᱟ ᱛᱮᱜᱮᱧ ᱢᱮᱱᱮᱫᱼᱟ, ᱨᱟᱡᱮᱥ ᱵᱚᱠᱚᱧ ᱵᱟᱭ ᱦᱚᱦᱚᱣᱟᱫᱤᱧᱟ ᱵᱟᱯᱞᱟ ᱨᱮ, ᱵᱟᱠᱷᱟᱱ ᱢᱟ ᱦᱚᱦᱚᱣᱟᱹᱧ ᱜᱮᱭᱟ ᱪᱮ? ᱦᱳᱭ, ᱢᱟᱱᱮ ᱱᱚᱝᱠᱟᱜ ᱠᱟᱱᱟ ᱠᱟᱛᱷᱟ ᱛᱮ᱾ ᱦᱮᱸ᱾ ᱢᱮᱱ ᱫᱩᱧ ᱢᱮᱱᱮᱫ ᱜᱮᱭᱟ᱾ ᱦᱮᱸ᱾ ᱢᱟᱱᱮ ᱫᱤᱱ ᱡᱟᱹᱥᱛᱤ ᱤᱫᱤᱜ ᱠᱟᱱᱟ, ᱪᱮᱫ ᱪᱚ᱾ ᱦᱮᱸ, ᱱᱮᱰᱟ ᱡᱟᱹᱥᱛᱤ ᱠᱚ, ᱱᱮᱰᱟ ᱠᱚ ᱰᱷᱮᱨ ᱤᱫᱤᱭᱟ ᱪᱮ? ᱵᱟᱠᱷᱟᱱ ᱟᱢ ᱫᱚᱢ ᱴᱷᱤᱠ ᱜᱮᱭᱟ᱾ ᱤᱧ ᱫᱚ ᱴᱷᱤᱠ ᱜᱮᱭᱟ᱾ ᱟᱪᱪᱷᱟ, ᱟᱪᱪᱷᱟ, ᱴᱷᱤᱠ᱾ ᱢᱟᱱᱮ ᱮᱠᱞᱟ ᱢᱚᱱᱮᱭᱟᱜ ᱢᱟ ᱵᱟᱝ ᱠᱟᱱᱟ ᱥᱮ, ᱢᱤᱫ ᱦᱚᱲ, ᱦᱳᱭ, ᱦᱳᱭ, ᱢᱚᱱᱮ ᱠᱟᱱᱟ ᱱᱚᱣᱟ ᱢᱟ᱾ ᱦᱳᱭ᱾ ᱟᱨ ᱡᱩᱫᱤ ᱵᱟᱭ ᱜᱟᱯᱟᱱ ᱠᱟᱱ ᱠᱷᱟᱱ ᱫᱚ ᱢᱤᱫᱴᱟᱝ ᱵᱚᱫᱟ ᱛᱟᱱᱟᱜ ᱵᱚ ᱢᱟᱹᱱᱥᱤᱠ ᱠᱮᱭᱟ, ᱜᱟᱯᱟᱱ ᱦᱚᱪᱚᱭ ᱜᱮᱭᱟ ᱵᱚ ᱵᱚᱞᱮ᱾ ᱦᱳᱭ᱾ ᱟᱨ ᱴᱷᱤᱠ ᱜᱮᱭᱟ ᱫᱚ ᱠᱷᱚᱵᱚᱨ ᱠᱚᱢᱟ ᱵᱚᱠᱚᱧ? ᱦᱳᱭ, ᱯᱩᱨᱟᱹ ᱯᱩᱨᱤ᱾ ᱯᱩᱨᱟᱹ ᱚᱲᱟᱜ ᱠᱚᱨᱮ ᱱᱟᱯᱟᱭ ᱵᱟᱲᱟ ᱜᱮ, ᱵᱟᱵᱟ ᱟᱭᱳ ᱛᱟᱠᱚ? ᱯᱩᱨᱟᱹ ᱱᱟᱯᱟᱭ ᱜᱮ᱾ ᱦᱮᱸ, ᱴᱷᱤᱠ ᱜᱮᱭᱟ, ᱱᱟᱯᱟᱭ ᱨᱮᱜᱮ ᱛᱟᱦᱮᱸ ᱠᱚᱜ ᱯᱮ᱾ ᱦᱳᱭ᱾ ᱟᱨ ᱴᱟᱭᱤᱢ ᱥᱟᱰᱮ ᱜᱚᱫ ᱮᱱᱟ 9ᱴᱟ 2᱾ ᱟᱨ ᱵᱤᱥᱩ ᱵᱟᱡᱟᱨ ᱱᱟᱦᱟᱜ ᱞᱮ ᱥᱮᱴᱮᱨ ᱜᱚᱫ ᱟᱠᱟᱱᱟ ᱛᱟᱵᱚᱱ᱾ ᱟᱨ ᱨᱮᱸᱜᱮᱡ ᱵᱟᱲᱟ ᱧᱚᱜ ᱠᱮᱫ ᱞᱮᱭᱟ᱾ ᱟᱫᱚ ᱱᱤᱛᱚᱜ ᱵᱤᱥᱩ ᱵᱟᱡᱟᱨ ᱱᱟᱦᱟᱜ ᱚᱱᱟ ᱦᱟᱴ ᱴᱟᱺᱰᱤ ᱦᱳᱴᱮᱞ ᱨᱮ ᱠᱚᱲᱟ ᱠᱚᱠᱚ ᱱᱟᱥᱛᱟ ᱵᱟᱲᱟ ᱧᱚᱜᱚᱜ ᱠᱟᱱᱟ᱾ ᱤᱧ ᱫᱚ ᱛᱟᱵᱚᱱ ᱵᱟᱹᱧ ᱡᱚᱢᱟ, ᱤᱧ ᱫᱚ ᱚᱲᱟᱜ ᱨᱮᱜᱮ ᱱᱟᱥᱮ ᱫᱷᱟᱨᱟᱧ ᱱᱟᱥᱛᱟ ᱧᱚᱜ ᱞᱮᱱᱟ, ᱚᱱᱟ ᱛᱮᱱᱟᱜ ᱵᱟᱭ ᱨᱮᱸᱜᱮᱡ ᱠᱟᱱᱛᱮ ᱤᱧ ᱫᱚ ᱱᱤᱛᱚᱜ ᱵᱟᱹᱧ ᱡᱚᱢᱟ᱾ ᱤᱧ ᱫᱚ ᱦᱟᱱᱛᱮ ᱨᱮᱜᱮ ᱰᱟᱭᱨᱮᱠᱴ ᱱᱟᱜ ᱫᱟᱠᱟᱧ ᱡᱚᱢ ᱩᱛᱟᱹᱨᱟ᱾ ᱟᱨ ᱱᱚᱜᱼᱚᱭ ᱱᱚᱣᱟ ᱴᱷᱮᱞᱟ ᱦᱳᱴᱮᱞ ᱨᱮ ᱱᱟᱦᱟᱜ ᱱᱟᱥᱛᱟ ᱵᱟᱲᱟ ᱦᱩᱭᱱᱟ᱾ ᱵᱚᱠᱚᱧ, ᱡᱚᱢ ᱜᱚᱫ ᱠᱮᱜᱼᱟ? ᱡᱚᱢ ᱠᱮᱜᱼᱟᱢ? ᱟᱪᱪᱷᱟ᱾ ᱟᱨ ᱱᱚᱣᱟ ᱫᱚ ᱱᱟᱦᱟᱜ ᱵᱤᱥᱩᱭ ᱵᱟᱡᱟᱨ ᱦᱟᱴ ᱠᱟᱱᱟ ᱛᱟᱵᱚᱱ᱾ ᱱᱚᱰᱮ ᱫᱚ ᱦᱟᱴ ᱨᱚᱵᱤᱵᱟᱨ ᱪᱮᱫ ᱛᱤᱥ ᱞᱟᱜᱟᱜᱼᱟ, ᱤᱧ ᱦᱚᱸ ᱵᱟᱹᱧ ᱵᱟᱲᱟᱭ ᱜᱚᱫ ᱟᱠᱟᱫᱼᱟ᱾ ᱵᱷᱟᱭᱱᱟ, ᱮᱭ ᱦᱟᱴᱚ ᱠᱮᱵᱮ ᱞᱟᱜᱵᱚ, ᱵᱤᱥᱩᱭ ᱵᱟᱡᱟᱨ ᱦᱟᱴᱚ? ᱥᱚᱱᱤᱵᱟᱨ᱾ ᱥᱚᱱᱤᱵᱟᱨ᱾ ᱥᱚᱱᱤᱵᱟᱨ ᱫᱤᱱ ᱦᱟᱸᱜ ᱦᱟᱴ ᱞᱟᱜᱟᱜᱼᱟ ᱚᱱᱟ ᱵᱤᱥᱩᱭ ᱵᱟᱡᱟᱨ ᱫᱚ, ᱟᱨ ᱠᱚᱲᱟ ᱠᱚ ᱡᱚᱢ ᱠᱚ ᱪᱷᱩᱴᱟᱹᱣ ᱠᱟᱱᱟ᱾ ᱢᱟᱰᱨᱩᱥ ᱵᱚᱠᱚᱧ ᱡᱚᱢᱮᱜᱼᱟᱭ᱾ ᱪᱮᱫ ᱮᱢ ᱡᱚᱢᱮᱜᱼᱟ ᱵᱚᱠᱚᱧ ᱱᱚᱣᱟ ᱫᱚ? ᱪᱮᱫ ᱠᱚᱠᱚ ᱮᱢ ᱠᱟᱫᱤᱧᱟ? ᱱᱚᱣᱟ ᱵᱮᱸᱜᱟᱲ ᱨᱮᱠᱚ ᱤᱭᱟᱹ ᱟᱠᱟᱫ ᱫᱚ᱾ ᱟᱢ ᱫᱚ ᱵᱚᱠᱚᱧ ᱵᱟᱵᱚᱱ ᱜᱷᱟᱹᱴᱤ ᱪᱮᱴᱨᱟ ᱠᱟᱱᱟᱢ, ᱟᱨ ᱱᱚᱝᱠᱟᱱᱟᱜ ᱮᱢ ᱡᱚᱢ ᱠᱷᱟᱱ ᱫᱚ ᱛᱷᱚᱲᱤ ᱤᱭᱟᱹ, ᱟᱢ ᱫᱚ ᱪᱟᱯ ᱠᱚᱜᱮ, ᱡᱤᱞ ᱠᱚᱜᱮ ᱡᱚᱢ ᱢᱮ᱾ ᱵᱷᱤᱛᱨᱤ ᱨᱮᱱᱟᱜ ᱪᱟᱯ᱾ ᱚᱱᱟ ᱫᱚ ᱪᱟᱯ ᱠᱟᱱᱟ᱾ ᱦᱮᱸ᱾ ᱟᱨ ᱱᱚᱣᱟ ᱛᱚᱨᱟ ᱡᱟᱝ᱾ ᱟᱪᱪᱷᱟ, ᱴᱷᱤᱠ ᱜᱮᱭᱟ᱾ ᱠᱚᱲᱟ ᱠᱚ ᱡᱚᱢ ᱠᱚ ᱪᱷᱩᱴᱟᱹᱣ ᱠᱟᱱᱟ᱾ ᱟᱨ ᱱᱚᱛᱮ ᱨᱮ ᱵᱚᱠᱚᱧ ᱠᱟᱹᱴᱤᱡ ᱤᱧ ᱫᱮᱠᱷᱟᱣ ᱧᱚᱜ ᱜᱮᱭᱟ᱾ ᱵᱚᱠᱚᱧ, ᱟᱨ ᱴᱷᱤᱠ ᱜᱮᱭᱟᱢ ᱪᱮ ᱵᱟᱝ? ᱟᱨ ᱟᱹᱰᱤ ᱡᱳᱨ ᱫᱩᱠ ᱤᱧ ᱵᱩᱡᱷᱟᱹᱣ ᱠᱮᱜᱼᱟ ᱦᱟᱱᱮ ᱥᱟᱝᱠᱷᱟ ᱵᱟᱝᱜᱟ ᱨᱮ ᱚᱱᱟ ᱵᱷᱤᱰᱤᱭᱳ ᱧᱮᱞ ᱠᱟᱛᱮᱫ᱾ ᱦᱮᱸ, ᱫᱩᱠ ᱥᱩᱠ ᱫᱚ ᱞᱟᱜᱟᱣ ᱠᱟᱱ ᱜᱮᱭᱟ᱾ ᱟᱫᱚ ᱱᱤᱛᱚᱜ ᱪᱮᱫ ᱞᱮᱠᱟ ᱢᱮᱱᱟᱢᱟ? ᱴᱷᱤᱠ ᱜᱮ ᱢᱮᱱᱟᱢᱟ ᱛᱚ? ᱟᱨ ᱛᱮᱦᱮᱧ ᱮᱢ ᱠᱷᱮᱞᱟ ᱪᱮ ᱵᱟᱝ ᱵᱚᱠᱚᱧ? ᱠᱷᱮᱞᱟᱹᱧ᱾ ᱠᱷᱮᱞᱟᱢ? ᱟᱪᱪᱷᱟ, ᱴᱷᱤᱠ ᱜᱮᱭᱟ᱾ ᱮᱱᱠᱷᱟᱱ ᱟᱢ ᱞᱮᱠᱟᱱ ᱠᱚᱲᱟ ᱫᱚᱨᱠᱟᱨ, ᱠᱮᱴᱮᱡ ᱢᱮᱴᱮᱡ ᱠᱚᱲᱟ ᱠᱟᱱᱟ ᱵᱚᱠᱚᱧ ᱫᱚ, ᱩᱱᱟᱹᱜ ᱞᱚᱜᱚᱱ ᱵᱟᱭ ᱪᱤᱠᱟᱹᱜᱼᱟ᱾ ᱟᱫᱚ ᱪᱮᱫ ᱞᱮᱠᱟᱱᱟᱜ? ᱪᱮᱫ ᱞᱮᱠᱟ? ᱢᱚᱱᱮ ᱛᱮᱢᱟᱧ ᱢᱮᱱᱮᱫ ᱠᱷᱮᱞ ᱞᱟᱹᱜᱤᱫ, ᱟᱫᱚ ᱦᱳᱭ, ᱦᱳᱭ, ᱧᱮᱞ ᱢᱮ, ᱫᱟᱲᱮᱭᱟᱜ ᱠᱷᱟᱱᱮᱢ ᱠᱷᱮᱞ ᱢᱮ, ᱵᱟᱠᱷᱟᱱ ᱫᱚ ᱱᱟᱜ ᱵᱟᱝ, ᱩᱱᱟᱹᱜ ᱡᱚᱵᱚᱨᱡᱚᱥᱛᱤ ᱫᱚ ᱵᱟᱝ᱾ ᱦᱳᱭ᱾ ᱟᱨ ᱱᱤᱛᱚᱜ ᱫᱚ ᱱᱟᱜ ᱵᱚᱠᱚᱧ ᱫᱚ ᱱᱟᱜ ᱴᱷᱤᱠ ᱴᱷᱟᱠ ᱵᱟᱲᱟ ᱜᱮᱭᱟ᱾ ᱟᱨ ᱵᱚᱠᱚᱧ ᱫᱤᱱ ᱜᱮᱢ ᱴᱷᱟᱹᱴᱩᱜ ᱠᱟᱱᱟ ᱪᱮ? ᱚᱱᱟ ᱦᱮᱭᱟᱨ ᱥᱴᱟᱭᱤᱞ ᱠᱟᱱᱟ᱾ Hair style. ᱟᱪᱪᱷᱟ, ᱴᱷᱤᱠ ᱜᱮᱭᱟ᱾ ᱱᱚᱣᱟ ᱥᱤᱡᱚᱱ ᱨᱮᱱᱟᱜ ᱫᱚ ᱱᱟᱜ ᱵᱚᱠᱚᱧᱟᱜ ᱫᱚ ᱱᱚᱣᱟ ᱦᱮᱭᱟᱨ ᱥᱴᱟᱭᱤᱞ ᱜᱮ ᱫᱚᱦᱚᱭᱟ᱾ A few moments later. ᱴᱟᱭᱤᱢ ᱥᱟᱰᱮᱭᱮᱱᱟ ᱜᱩᱴᱷᱮ 38, ᱟᱨ ᱧᱮᱞ ᱧᱮᱞ ᱛᱮ ᱱᱟᱦᱟᱜ ᱯᱨᱚᱛᱷᱚᱢ ᱢᱮᱪ ᱞᱮ ᱠᱷᱮᱞ ᱠᱮᱜᱼᱟ, ᱢᱮᱱᱫᱚ ᱥᱟᱱ ᱠᱷᱤᱨᱤ ᱯᱚᱫᱟ ᱯᱷᱩᱴᱵᱚᱞ ᱴᱩᱨᱱᱟᱢᱮᱱᱴ ᱴᱟᱺᱰᱤ ᱨᱮ᱾ ᱟᱨ ᱯᱨᱚᱛᱷᱚᱢ ᱢᱮᱪ ᱫᱚ ᱱᱟᱦᱟᱜ ᱞᱮ ᱫᱟᱲᱮᱭᱮᱱᱟ ᱢᱤᱫᱴᱟᱝ ᱜᱳᱞ ᱛᱮ, ᱟᱨ ᱟᱹᱰᱤ ᱫᱤᱱ ᱯᱚᱨᱮ ᱠᱷᱮᱞ ᱦᱩᱭᱱᱟ, ᱛᱟᱵᱚᱱ ᱟᱹᱰᱤ ᱠᱚᱥᱴᱚ ᱵᱩᱡᱷᱟᱹᱣᱮᱱᱟ᱾ ᱟᱨ ᱡᱚ ᱞᱮᱠᱟ ᱥᱤᱛᱩᱝ ᱠᱟᱱᱟ ᱪᱮ, ᱦᱚᱞᱟ ᱢᱟᱦᱫᱮᱨ ᱮ ᱫᱟᱜ ᱟᱠᱟᱜᱼᱟ, ᱢᱟᱱᱮ ᱛᱮᱦᱮᱧᱟᱜ ᱥᱤᱛᱩᱝ ᱛᱮ ᱚᱱᱠᱟ ᱩᱵ ᱵᱩᱡᱷᱟᱹᱜ ᱠᱟᱱᱟ, ᱟᱹᱰᱤ ᱥᱚᱠᱛᱚ ᱞᱟᱸᱜᱟ ᱵᱩᱡᱷᱟᱹᱣᱮᱱᱟ᱾ ᱟᱨ ᱟᱹᱰᱤ ᱫᱤᱱ ᱯᱚᱨᱮ ᱱᱟᱦᱟᱜ ᱱᱚᱣᱟ ᱥᱤᱡᱮᱱ ᱨᱮᱱᱟᱜ ᱯᱷᱟᱥᱴ ᱴᱟᱭᱤᱢ ᱤᱧᱟᱹᱜ ᱚᱣᱟᱱ ᱰᱮ ᱴᱩᱨᱱᱟᱢᱮᱱᱴ ᱛᱟᱵᱚᱱ ᱱᱟᱦᱟᱜ, ᱱᱚᱣᱟ ᱥᱤᱡᱮᱱ ᱨᱮᱱᱟᱜ ᱯᱨᱚᱛᱷᱚᱢ᱾ ᱟᱨ ᱱᱩᱠᱩ ᱠᱚᱫᱚ ᱱᱟᱦᱟᱜ ᱡᱚᱛᱚ ᱯᱷᱮᱱ ᱯᱷᱚᱞᱳᱭᱤᱝ ᱠᱟᱱᱟ ᱠᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱱᱩᱠᱩ ᱯᱷᱮᱱ ᱯᱷᱚᱞᱳᱭᱤᱝ᱾ ᱦᱮᱸ? ᱟᱪᱪᱷᱟ᱾ ᱦᱮᱸ? ᱟᱪᱪᱷᱟ᱾ ᱦᱮᱸ᱾ ᱴᱷᱤᱠ ᱜᱮᱭᱟ, ᱴᱷᱤᱠ ᱜᱮᱭᱟ, ᱱᱟᱯᱟᱭ ᱜᱮᱞᱤᱧ ᱵᱩᱡᱷᱟᱹᱣ ᱠᱮᱜᱼᱟ᱾ ᱟᱨ ᱴᱷᱤᱠ ᱜᱮᱭᱟ, ᱱᱟᱯᱟᱭ ᱜᱮᱞᱤᱧ ᱵᱩᱡᱷᱟᱹᱣ ᱠᱮᱜᱼᱟ᱾ ᱟᱨ ᱱᱤᱛᱚᱜ ᱫᱟᱠᱟ ᱡᱚᱢ ᱱᱟᱦᱟᱜ ᱥᱮᱱ ᱧᱚᱜ ᱦᱩᱭᱩᱜᱼᱟ, ᱠᱚᱲᱟ ᱠᱚᱠᱚ ᱢᱟᱲᱟᱝ ᱮᱱᱟ ᱛᱟᱵᱚᱱ᱾ ᱟᱨ ᱱᱩᱠᱩ ᱫᱟᱹᱭ ᱛᱟᱠᱚ ᱢᱮᱱᱟᱜ ᱠᱚᱣᱟ, ᱦᱮᱡ ᱟᱠᱟᱱᱟ ᱠᱚ, ᱯᱷᱳᱴᱳ ᱧᱚᱜᱚᱜ ᱟᱞᱮ ᱱᱩᱠᱩ ᱫᱟᱹᱭ ᱛᱟᱠᱚ ᱥᱟᱞᱟᱜ᱾ ᱦᱳᱭ, ᱦᱳᱭ᱾ ᱵᱟᱦᱨᱮ, ᱟᱹᱰᱤ ᱱᱟᱯᱟᱭ ᱥᱟᱹᱦᱤ, 7 ᱱᱚᱢᱵᱚᱨ ᱠᱷᱮᱞᱳᱰᱤᱭᱟᱹ ᱠᱚᱵᱨᱟᱡᱽ ᱢᱚᱝᱜᱚᱞ ᱢᱟᱱᱰᱤ, ᱰᱚᱵᱚᱞ ᱥᱮᱱᱴᱟᱨ, ᱟᱨ ᱴᱟᱭᱤᱢ ᱥᱟᱰᱮᱭᱮᱱᱟ 2ᱴᱟ 31᱾ ᱫᱟᱠᱟ ᱠᱚᱞᱮ ᱡᱚᱢ ᱠᱮᱜᱼᱟ ᱛᱟᱵᱚᱱ, ᱟᱹᱰᱤ ᱩᱫᱽᱜᱟᱹᱨ ᱩᱫᱽᱜᱟᱹᱨ ᱦᱳᱴᱮᱞ ᱠᱚᱨᱮ ᱚᱱᱠᱟ ᱵᱷᱤᱲ, ᱢᱟᱱᱮ ᱟᱹᱰᱤ ᱦᱚᱞᱚ ᱠᱚᱪᱚ ᱥᱤᱛᱩᱝ ᱛᱮ, ᱢᱟᱱᱮ ᱛᱮᱦᱮᱧ ᱟᱹᱰᱤ ᱩᱦᱩᱜ ᱵᱩᱡᱷᱟᱹᱜ ᱠᱟᱱᱟ᱾ ᱟᱨ ᱱᱩᱭ ᱟᱹᱰᱤ ᱢᱟᱨᱟᱝ ᱯᱷᱮᱱ ᱯᱷᱚᱞᱳᱭᱤᱝ ᱛᱟᱵᱚᱱ, ᱢᱮᱱᱫᱚ ᱱᱟᱦᱟᱜ ᱱᱚᱣᱟᱭ ᱟᱹᱜᱩ ᱟᱠᱟᱫ, ᱪᱮᱫ ᱠᱟᱱᱟ? ᱥᱯᱨᱟᱭᱤᱴ ᱟᱨ ᱛᱷᱟᱢᱥ ᱟᱯ᱾ ᱥᱯᱨᱟᱭᱤᱴ ᱟᱨ ᱛᱷᱟᱢᱥ ᱟᱯ ᱱᱟᱦᱟᱜ ᱱᱚᱣᱟ ᱤᱭᱟᱹ ᱨᱮᱢᱟ ᱫᱮᱠᱷᱟ ᱧᱚᱜ ᱠᱟᱱᱟ᱾ ᱱᱚᱜᱼᱚᱭ ᱛᱟᱵᱚᱱ ᱥᱯᱨᱟᱭᱤᱴ ᱟᱨ ᱤᱭᱟᱹ ᱠᱟᱱᱟ, ᱛᱷᱟᱢᱥ ᱟᱯ ᱠᱟᱱᱟ᱾ ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟ᱾ ᱢᱮᱱᱫᱚ ᱱᱟᱦᱟᱜ ᱟᱹᱵᱤᱱᱟᱜ ᱚᱲᱟᱜ ᱫᱚ? ᱡᱚᱲᱮᱥᱚᱨ᱾ ᱡᱚᱲᱮᱥᱚᱨ᱾ ᱧᱩᱛᱩᱢ ᱛᱟᱹᱞᱤᱧ ᱫᱚ ᱠᱚᱨᱚᱱ ᱠᱩᱢᱟᱨ ᱦᱮᱢᱵᱨᱚᱢ᱾ ᱟᱪᱪᱷᱟ, ᱟᱪᱪᱷᱟ᱾ ᱱᱚᱣᱟ ᱱᱟᱦᱟᱜ ᱴᱷᱟᱱᱰᱟᱭ ᱟᱹᱜᱩ ᱟᱠᱟᱫ ᱟᱞᱮ ᱯᱞᱮᱭᱟᱨ ᱠᱚ ᱞᱟᱹᱜᱤᱫ᱾ ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱟᱨ ᱜᱚᱨᱚᱡᱽ ᱫᱩᱞᱟᱹᱲ ᱛᱟᱦᱮᱱ ᱢᱟ ᱱᱚᱝᱠᱟ ᱜᱮ᱾ ᱟᱹᱰᱤ ᱟᱹᱰᱤ ᱥᱟᱨᱦᱟᱣ᱾ ᱱᱚᱣᱟ ᱥᱤᱛᱩᱝ ᱨᱮ ᱡᱟᱭᱦᱳᱠ ᱱᱚᱣᱟ ᱴᱷᱟᱱᱰᱟ ᱮᱢᱟ ᱞᱮ ᱠᱟᱱᱟ, ᱠᱩᱥᱤ ᱵᱩᱡᱷᱟᱹᱣ ᱮᱱᱟ᱾ ᱛᱚ ᱴᱷᱤᱠ ᱜᱮᱭᱟ᱾ ᱦᱚᱸ᱾ ᱟᱨ ᱪᱮᱫ ᱛᱮ ᱦᱮᱡ ᱦᱩᱭ ᱟᱠᱟᱱᱟ? ᱵᱟᱭᱤᱠ ᱛᱮ᱾ ᱵᱟᱭᱤᱠ ᱛᱮ, ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱵᱚᱠᱚᱧ ᱱᱚᱜᱼᱚᱭ ᱱᱚᱣᱟ ᱧᱩ ᱛᱮ ᱨᱮᱭᱟᱲᱚᱜ ᱢᱮ᱾ ᱦᱳᱭ, ᱢᱤᱢᱤᱫᱴᱟᱜ, ᱢᱤᱢᱤᱫᱴᱟᱜ᱾ ᱚᱱᱛᱮ ᱯᱟᱹᱪᱷᱞᱟᱹ ᱨᱮ ᱱᱚᱜᱼᱚᱭ ᱵᱚᱠᱚᱧ᱾ ᱯᱷᱮᱱ ᱯᱷᱚᱞᱳᱭᱤᱝ ᱮ ᱮᱢ ᱟᱠᱟᱫ ᱱᱚᱣᱟ ᱫᱚ ᱟᱵᱚ ᱵᱟᱠᱷᱨᱟ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱩᱱᱤ ᱦᱚᱸ᱾ ᱥᱯᱨᱟᱭᱤᱴ᱾ ᱟᱨ ᱦᱩᱭᱱᱟ᱾ ᱦᱮᱯᱮ ᱧᱚᱜᱚᱜ ᱢᱮ ᱠᱟᱹᱴᱤᱡ᱾ ᱵᱟᱠᱚ ᱨᱟᱜᱟ, ᱵᱟᱠᱚ ᱨᱟᱜᱟ᱾ ᱥᱟᱹᱣᱫᱟ ᱠᱟᱱᱟ᱾ ᱦᱮᱯᱮ, ᱦᱮᱯᱮ, ᱟᱪᱪᱷᱟ, ᱴᱷᱤᱠ᱾ ᱦᱮᱯᱮ ᱧᱚᱜᱚᱜ ᱢᱮ, ᱥᱟᱹᱣᱫᱟ᱾ ᱫᱟᱠᱟ ᱵᱟᱭ ᱡᱚᱢ ᱟᱠᱟᱫ᱾ ᱥᱳᱱᱩ, ᱱᱚᱛᱮ ᱠᱚᱭᱚᱜ ᱢᱮ, ᱥᱳᱱᱩ᱾ ᱭᱟᱨ ᱠᱟ᱾ ᱟᱨ ᱴᱟᱭᱤᱢ ᱥᱟᱰᱮᱭᱮᱱᱟ 4:34, ᱟᱨ ᱧᱮᱞ ᱧᱮᱞ ᱛᱮ ᱥᱮᱠᱮᱱᱰ ᱢᱮᱪ ᱦᱚᱸ ᱫᱟᱲᱮ ᱦᱩᱭᱱᱟ᱾ ᱱᱤᱛᱚᱜ ᱥᱮᱢᱤ ᱯᱷᱟᱭᱱᱟᱞ ᱠᱷᱮᱞᱟ᱾ ᱴᱷᱤᱠ ᱜᱮᱭᱟ᱾ ᱴᱷᱤᱠ ᱜᱮᱭᱟ᱾ ᱦᱚᱸ, ᱱᱤᱦᱟᱹᱛ, ᱱᱤᱦᱟᱹᱛ, ᱱᱤᱦᱟᱹᱛ᱾ ᱴᱷᱤᱠ ᱜᱮᱭᱟ᱾ ᱦᱚᱸ, ᱡᱚᱦᱟᱨ ᱜᱮ᱾ ᱥᱟᱱᱟᱢ ᱠᱚ ᱡᱚᱦᱟᱨ, ᱟᱨ ᱤᱧ ᱜᱮ ᱵᱤᱡᱚᱭ ᱦᱮᱢᱵᱨᱚᱢ᱾ ᱫᱚᱦᱲᱟᱭ᱾ ᱥᱟᱱᱟᱢ ᱠᱚ ᱡᱚᱦᱟᱨ ᱜᱮ, ᱟᱨ ᱤᱧ ᱜᱮ ᱵᱤᱡᱚᱭ ᱦᱮᱢᱵᱨᱚᱢ᱾ ᱟᱨ ᱱᱤᱛᱚᱜ ᱫᱚ ᱠᱣᱟᱴᱟᱨ ᱯᱷᱟᱭᱱᱟᱞ ᱞᱮ ᱮᱱᱮᱡ ᱠᱮᱜᱼᱟ᱾ ᱥᱮᱢᱤ ᱞᱮ ᱮᱱᱮᱡᱼᱟ᱾ ᱱᱤᱛᱚᱜ ᱥᱮᱢᱤ ᱞᱮ ᱮᱱᱮᱡᱼᱟ᱾ ᱟᱨ ᱢᱤᱫᱴᱮᱱ ᱜᱳᱞ ᱠᱮᱜᱼᱟ᱾ ᱟᱥᱤᱥᱴ ᱛᱟᱦᱮᱸ ᱞᱮᱱᱟ᱾ ᱟᱥᱤᱥᱴ ᱛᱟᱦᱮᱸ ᱥᱟᱹᱜᱩᱱ ᱫᱚ ᱦᱟᱸᱜ᱾ ᱟᱹᱰᱤ ᱪᱮᱦᱨᱟ᱾ ᱱᱚᱝᱠᱟ ᱜᱮ ᱟᱨᱦᱚᱸ ᱤᱢᱟᱹᱧ ᱢᱮ᱾ ᱟᱨᱦᱚᱸ ᱮᱢᱟᱢᱟ᱾ ᱴᱷᱤᱠ ᱜᱮᱭᱟ᱾ ᱴᱷᱤᱠ ᱜᱮᱭᱟ᱾ ᱟᱨ ᱟᱢᱟᱜ ᱵᱮᱥ ᱫᱷᱟᱨᱟ, ᱢᱟᱱᱮ, ᱢᱤᱫᱴᱟᱝ ᱰᱟᱭᱞᱚᱜ ᱠᱟᱹᱴᱤᱡ ᱞᱟᱹᱭ ᱧᱚᱜ ᱢᱮ᱾ ᱰᱟᱭᱞᱚᱜ, ᱦᱮᱸ? ᱰᱟᱭᱞᱚᱜ ᱜᱮ ᱵᱟᱹᱧ ᱵᱟᱲᱟᱭᱟ᱾ ᱢᱮᱱ, ᱦᱮᱸ? ᱵᱟᱢ ᱵᱟᱲᱟᱭᱟ? ᱟᱨ, ᱢᱟᱱᱮ, ᱮᱠᱞᱟ ᱡᱚᱠᱷᱚᱱ ᱥᱚᱠᱛᱚᱢ ᱰᱟᱭᱞᱚᱜ ᱤᱧ ᱫᱚ᱾ ᱚᱱᱟ ᱫᱚ ᱟᱞᱟᱝ ᱯᱟᱨᱥᱚᱱᱟᱞ᱾ ᱟᱫᱚ ᱤᱧ ᱫᱚ ᱱᱚᱰᱮ ᱠᱚ ᱦᱮᱡ ᱧᱚᱜ ᱠᱟᱱᱟ, ᱠᱟᱹᱴᱤᱡ ᱯᱷᱮᱱ ᱯᱷᱚᱞᱳᱭᱤᱝ, ᱩᱱᱠᱩ ᱵᱟᱨᱦᱮ ᱠᱷᱚᱱᱟᱜ ᱠᱚ ᱦᱚᱦᱚᱣᱟᱹᱧ ᱠᱟᱱᱟ, ᱟᱫᱚᱧ ᱚᱰᱚᱠ ᱧᱚᱜᱚᱜᱼᱟ ᱠᱟᱹᱴᱤᱡ᱾ ᱴᱷᱤᱠ ᱜᱮᱭᱟ, ᱢᱟ ᱛᱚᱵᱮ᱾ ᱴᱷᱤᱠ ᱜᱮᱭᱟ, ᱢᱟ ᱛᱚᱵᱮ᱾ ᱟᱨ ᱴᱟᱭᱤᱢ ᱥᱟᱰᱮᱭᱮᱱᱟ 8ᱴᱟ 48᱾ ᱟᱨ ᱱᱤᱛᱚᱜ ᱫᱚ ᱱᱟᱦᱟᱜ ᱥᱮᱴᱮᱨ ᱟᱠᱟᱱᱟᱞᱮ ᱛᱟᱵᱚᱱ, ᱢᱮᱱᱫᱚ ᱥᱟᱱ ᱠᱤᱨᱤᱯᱷᱤᱫᱟ ᱯᱷᱩᱴᱵᱚᱞ ᱴᱩᱨᱱᱟᱢᱮᱱᱴ ᱠᱷᱚᱱᱟᱜ ᱱᱟᱦᱟᱜ ᱱᱤᱛᱚᱜ ᱞᱮ ᱥᱮᱴᱮᱨ ᱟᱠᱟᱱᱟ ᱠᱩᱞᱤ ᱚᱲᱟ, ᱢᱮᱱᱫᱚ ᱱᱟᱦᱟᱜ ᱱᱚᱰᱮ ᱠᱷᱚᱱᱟᱜ ᱵᱟᱹᱨᱯᱟᱫᱟ ᱫᱚ ᱱᱟᱦᱟᱜ 15 ᱠᱤᱞᱳᱢᱤᱴᱟᱨ ᱦᱩᱭᱩᱜᱼᱟ᱾ ᱟᱫᱚ ᱱᱚᱣᱟ ᱦᱳᱴᱮᱞ ᱨᱮ ᱱᱟᱦᱟᱜ ᱫᱟᱠᱟ ᱡᱚᱢ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱨ ᱠᱚᱲᱟ ᱠᱚᱢᱟ ᱡᱚᱛᱚ ᱦᱳᱴᱮᱞ ᱠᱚ ᱵᱚᱞᱚ ᱟᱠᱟᱱᱟ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱛᱟᱵᱚᱱ ᱪᱮᱫ ᱠᱟᱱᱟ? ᱦᱳᱴᱮᱞ ᱵᱟᱭ ᱧᱮᱞ ᱴᱷᱤᱠᱟᱹᱜ ᱠᱟᱱ ᱫᱚ᱾ ᱦᱳᱴᱮᱞ ᱡᱮ ᱦᱳᱴᱮᱞ ᱠᱟᱱᱟ ᱱᱟᱦᱟᱜ ᱛᱟᱵᱚᱱ ᱱᱚᱣᱟ ᱫᱚ, ᱡᱮ ᱦᱳᱴᱮᱞ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱥᱮᱢᱤ ᱯᱷᱟᱭᱱᱟᱞ ᱨᱮ ᱯᱮᱱᱟᱞᱴᱤ ᱛᱮ ᱦᱟᱨᱟᱣ ᱦᱩᱭᱱᱟ᱾ ᱟᱨ ᱱᱚᱣᱟ ᱥᱤᱡᱤᱱ ᱨᱮᱱᱟᱜ ᱯᱨᱚᱛᱷᱚᱢ ᱤᱧᱟᱹᱜ ᱯᱷᱟᱥᱴ ᱴᱩᱨᱱᱟᱢᱮᱱᱴ ᱛᱮᱦᱮᱧ ᱛᱟᱦᱮᱸ ᱞᱮᱱᱟ, ᱚᱣᱟᱱ ᱰᱮ ᱴᱩᱨᱱᱟᱢᱮᱱᱴ᱾ ᱟᱨ ᱤᱧ ᱦᱚᱸ ᱛᱟᱵᱚᱱ ᱩᱱᱟᱹᱜ ᱩᱛᱟᱹᱨ ᱵᱟᱹᱧ ᱯᱷᱤᱴ ᱟᱠᱟᱱᱟ, ᱥᱟᱹᱨᱤ ᱠᱟᱛᱷᱟ᱾ ᱧᱮᱞ ᱛᱮᱦᱚᱸ ᱯᱟᱞᱮᱫ ᱤᱧ ᱴᱷᱤᱠᱟᱹᱜ ᱠᱟᱱ ᱜᱮᱭᱟ᱾ ᱚᱱᱟ ᱡᱟᱹᱨᱥᱤ ᱠᱚ ᱦᱚᱨᱚᱜ ᱵᱟᱲᱟ ᱠᱟᱛᱮᱫ ᱩᱱᱟᱹᱜ ᱵᱟᱹᱧ ᱴᱷᱤᱠᱟᱹᱜ ᱠᱟᱱ ᱜᱮᱭᱟ᱾ ᱟᱨ ᱪᱮᱠᱟ ᱢᱟ ᱚᱱᱮ ᱚᱱᱠᱟ ᱤᱱᱡᱩᱨᱤ ᱠᱷᱟᱹᱛᱤᱨ ᱛᱮ ᱜᱮ ᱱᱚᱣᱟ ᱨᱮᱱᱟᱜ ᱠᱟᱨᱚᱱ ᱫᱚ᱾ ᱟᱨ ᱤᱱᱡᱩᱨᱤ ᱦᱩᱱᱟᱹᱝ ᱵᱟᱹᱧ ᱤᱱᱡᱩᱨᱤ ᱠᱚᱜ ᱠᱷᱟᱱ ᱢᱟ ᱦᱩᱱᱟᱹᱝ ᱱᱚᱝᱠᱟ ᱦᱩᱱᱟᱹᱝ ᱯᱷᱤᱴ ᱨᱮᱜᱮᱧ ᱛᱟᱦᱮᱸ ᱠᱚᱜᱼᱟ ᱦᱩᱱᱟᱹᱝ᱾ ᱟᱫᱚ ᱤᱱᱡᱩᱨᱤ ᱠᱷᱟᱹᱛᱤᱨ ᱛᱮᱜᱮ ᱪᱮᱠᱟᱢ᱾ ᱟᱨ ᱚᱱᱠᱟ ᱢᱟᱠᱚ ᱢᱤᱛᱟᱹᱧ ᱠᱟᱱ ᱜᱮᱭᱟ ᱛᱟᱦᱮᱸᱫ ᱡᱮ ᱢᱟᱱᱮ ᱱᱮᱥ ᱫᱚ ᱯᱟᱞᱮᱫ ᱵᱟᱢ ᱠᱷᱮᱞ ᱫᱟᱲᱮᱭᱟᱜᱼᱟ, ᱚᱱᱠᱟ ᱠᱚ ᱢᱤᱛᱟᱹᱧ ᱠᱟᱱ ᱜᱮᱭᱟ᱾ ᱟᱫᱚ ᱤᱧ ᱦᱚᱸ ᱢᱟᱱᱮ ᱵᱚᱰᱤ ᱨᱮᱱᱟᱜ ᱟᱹᱰᱤ ᱛᱮᱫ ᱜᱮ ᱡᱚᱛᱱᱚ ᱤᱫᱤ ᱠᱟᱛᱮᱫ ᱟᱹᱰᱤ ᱞᱚᱜᱚᱱ ᱨᱤᱠᱚᱵᱷᱟᱨᱤ ᱠᱟᱛᱮᱫ ᱢᱟᱱᱮ ᱠᱷᱮᱞ ᱞᱤᱧ ᱮᱦᱚᱵ ᱟᱠᱟᱫ ᱜᱮᱭᱟ ᱱᱟᱦᱟᱜ ᱛᱮᱦᱮᱧ᱾ ᱟᱨ ᱢᱟᱱᱮ ᱚᱱᱠᱟ ᱫᱚ ᱢᱟᱱᱮ ᱪᱮᱫ ᱤᱧ ᱢᱮᱱᱟ, ᱟᱹᱰᱤ ᱛᱮᱫ ᱜᱮ ᱢᱟᱱᱮ ᱠᱩᱨᱩᱢᱩᱴᱩ ᱨᱤᱠᱚᱵᱷᱟᱨᱤ ᱞᱟᱹᱜᱤᱫ ᱛᱮ ᱪᱷᱩᱴᱟᱹᱣ ᱨᱮᱢᱟ ᱢᱤᱱᱟᱹᱧ ᱜᱮᱭᱟ᱾ ᱟᱫᱚ ᱴᱟᱭᱤᱢ ᱢᱟ ᱞᱟᱜᱟᱜ ᱜᱮᱭᱟ, ᱡᱟᱦᱟᱱᱟᱜ ᱛᱟᱱᱟᱜ ᱞᱮᱠᱟ ᱞᱚᱜᱚᱱ ᱢᱟ ᱵᱟᱭ ᱦᱩᱭᱩᱜᱼᱟ᱾ ᱟᱫᱚ ᱱᱤᱛᱚᱜ ᱢᱟ ᱱᱚᱣᱟ ᱦᱳᱴᱮᱞ ᱨᱮ ᱠᱚᱲᱟ ᱠᱚ ᱡᱚᱢ ᱠᱚ ᱪᱷᱩᱴᱟᱹᱣ ᱟᱠᱟᱱᱟ᱾ ᱟᱨ ᱫᱟᱠᱟ ᱟᱹᱰᱤ ᱠᱷᱟᱸᱭ ᱠᱷᱟᱸᱭ ᱨᱮᱸᱜᱮᱡ ᱠᱟᱱᱟ᱾ ᱱᱚᱛᱮ ᱨᱮ ᱢᱮᱱᱟᱭᱟ ᱥᱚᱧᱡᱤᱵᱽ, ᱥᱚᱧᱡᱤᱵᱽ ᱴᱩᱰᱩ, ᱥᱚᱧᱡᱤᱵᱽ ᱴᱩᱰᱩ ᱜᱮᱛᱚ? ᱴᱩᱰᱩ ᱨᱩᱥᱤᱠᱟ ᱠᱚᱲᱟ ᱠᱟᱱᱟᱭ ᱱᱩᱭ ᱫᱚ᱾ ᱟᱨ ᱵᱚᱠᱚᱧ ᱱᱚᱛᱮ ᱨᱮ ᱢᱮᱱᱟᱭᱟ, ᱛᱮᱦᱮᱧ ᱫᱚ ᱴᱤᱢ ᱨᱤᱱᱤᱡ ᱠᱳᱪ ᱮ ᱛᱟᱦᱮᱸ ᱞᱮᱱᱟ ᱵᱚᱠᱚᱧ᱾ ᱟᱪᱪᱷᱟ, ᱛᱮᱦᱮᱧ ᱫᱚ ᱴᱤᱢ ᱨᱤᱱᱤᱡ ᱠᱳᱪ ᱠᱟᱱᱟᱢ ᱪᱮ ᱢᱮᱱᱮᱡᱟᱨ ᱮᱢ ᱛᱟᱦᱮᱸ ᱞᱮᱱᱟ? ᱦᱮᱸ? ᱪᱮ ᱯᱷᱤᱡᱤᱭᱳ? ᱯᱷᱤᱡᱤᱭᱳ, ᱯᱷᱤᱡᱤᱭᱳ᱾ ᱯᱷᱤᱡᱤᱭᱳ᱾ ᱟᱪᱪᱷᱟ᱾ ᱵᱚᱠᱚᱧ, ᱟᱢ ᱫᱚ ᱡᱤᱞ ᱫᱚ ᱛᱟᱢ ᱡᱤᱞ? ᱪᱟᱵᱟᱭᱮᱱᱟ᱾ ᱪᱟᱵᱟᱭᱮᱱᱟ? ᱚᱱᱟ ᱢᱟ ᱤᱭᱟᱹ ᱞᱮᱠᱟᱧ ᱧᱮᱞᱮᱫ, ᱥᱤᱢ ᱤᱡ ᱞᱮᱠᱟᱧ ᱧᱮᱞᱮᱫ᱾ ᱦᱮᱸ? ᱥᱤᱢ ᱤᱡ ᱞᱮᱠᱟᱧ ᱧᱮᱞᱮᱫ ᱚᱱᱟ ᱢᱟ᱾ ᱚᱱᱟ ᱠᱟᱱ ᱜᱮᱭᱟ᱾ ᱚᱱᱟ ᱠᱟᱱ ᱜᱮᱭᱟ᱾ ᱞᱮᱫᱷᱮᱨ ᱥᱟᱺᱦᱤᱡ ᱡᱚᱢ ᱢᱮ ᱛᱚᱵᱮ᱾ ᱟᱰᱨᱚᱥ ᱵᱚᱠᱚᱧ ᱥᱩᱨ ᱨᱤᱧ ᱫᱩᱲᱩᱵᱼᱟ ᱤᱧ ᱫᱚ᱾ ᱪᱮᱫ ᱢᱮᱱᱟᱭᱟ? ᱦᱮᱸ? ᱟᱫᱚ ᱤᱭᱟᱹ ᱫᱚ ᱵᱟᱭ ᱧᱟᱢᱚᱜ ᱠᱟᱱᱟ᱾ ᱦᱮᱸ? ᱡᱤᱞ ᱵᱟᱭ ᱧᱟᱢᱚᱜ ᱠᱟᱱᱟ? ᱡᱤᱞ ᱫᱚ ᱧᱟᱢᱚᱜ ᱠᱟᱱᱟ, ᱵᱚᱞᱮ ᱯᱳᱞᱴᱨᱤ ᱥᱩᱢᱩᱝ ᱧᱟᱢᱚᱜ ᱠᱟᱱᱟ᱾ ᱚ, ᱯᱳᱞᱴᱨᱤ ᱢᱟ ᱤᱧ ᱢᱟ ᱵᱟᱹᱧ ᱡᱚᱢᱟ ᱛᱟᱵᱚᱱ, ᱤᱧ ᱢᱟ ᱢᱚᱴᱚᱱ᱾ ᱪᱮᱫ ᱢᱮᱱᱟᱜ ᱠᱟᱫᱟ? ᱤᱧ ᱢᱟ ᱵᱟᱹᱧ ᱚᱰᱟᱨ ᱠᱟᱫᱟ᱾ ᱟᱯᱮ ᱜᱮ ᱱᱚᱝᱠᱟ ᱚᱰᱟᱨ ᱠᱟᱫᱟ? ᱵᱟᱝ, ᱟᱞᱮ ᱢᱟ ᱪᱤᱠᱮᱱ ᱞᱮ ᱚᱰᱟᱨ ᱠᱟᱜᱼᱟ, ᱟᱫᱚ ᱟᱢ ᱢᱟ ᱪᱤᱠᱮᱱ ᱢᱟ ᱵᱟᱢ ᱡᱚᱢᱟ᱾ ᱪᱮᱫ ᱤᱧ ᱡᱚᱢᱟ ᱛᱚᱵᱮ? ᱟᱨ ᱛᱮᱦᱮᱧᱟᱜ ᱤᱧᱟᱹᱜ ᱰᱤᱱᱟᱨ ᱟᱭᱴᱮᱢ ᱛᱤᱧ ᱥᱮᱴᱮᱨ ᱮᱱᱟ᱾ ᱱᱚᱣᱟ ᱫᱚ ᱯᱚᱱᱤᱨ ᱠᱟᱱᱟ ᱛᱟᱵᱚᱱ᱾ ᱡᱚᱢᱤᱧ ᱥᱴᱟᱨᱴᱤᱝ ᱜᱚᱫ ᱟᱠᱟᱫ, ᱵᱷᱤᱰᱤᱭᱳ ᱵᱮᱱᱟᱣ ᱤᱧ ᱦᱤᱲᱤᱧ ᱞᱮᱫᱟ᱾ ᱟᱫᱚ ᱱᱤᱛᱚᱜ ᱟᱛᱨᱟ ᱡᱚᱢ ᱠᱷᱚᱱᱟᱜ ᱜᱮ ᱵᱷᱤᱰᱤᱭᱳᱧ ᱵᱮᱱᱟᱣᱮᱫᱼᱟ ᱛᱟᱵᱚᱱ ᱱᱚᱜᱼᱚᱭ ᱱᱚᱝᱠᱟ᱾ ᱟᱨ ᱵᱚᱠᱚᱧᱟᱜ ᱫᱚ ᱯᱚᱱᱤᱨ ᱦᱚᱸ, ᱪᱤᱠᱮᱱ ᱦᱚᱸ, ᱨᱩᱴᱤ ᱠᱚᱦᱚᱸ ᱟᱹᱰᱤ ᱠᱮᱴᱮᱡ ᱮ ᱡᱚᱢᱮᱜᱼᱟ᱾ ᱚᱱᱠᱟ ᱛᱮᱫᱚ ᱵᱟᱵᱚᱱ ᱜᱷᱟᱹᱴᱤ ᱪᱮᱴᱨᱟ ᱫᱚ ᱵᱟᱝ ᱠᱟᱱᱟ᱾ ᱦᱟᱯᱪᱟᱣᱟ, ᱡᱚᱛᱚᱧ ᱦᱟᱯᱪᱟᱣᱟ᱾ ᱟᱨ ᱜᱩᱢᱚᱱ ᱫᱟ ᱫᱚ ᱪᱤᱠᱮᱱ ᱦᱚᱸ ᱩᱱᱤ ᱦᱚᱸ ᱮᱢᱟᱜᱟᱜ ᱠᱟᱱᱟᱭ᱾ ᱦᱟᱱᱟ ᱪᱤᱞᱤ ᱯᱚᱱᱤᱨ ᱠᱚ ᱪᱷᱳᱞᱟ᱾ ᱯᱷᱟᱭᱱᱟᱞ ᱫᱟᱲᱮᱭᱟᱜ ᱠᱟᱱᱟ ᱯᱟᱞᱮ ᱛᱮᱦᱮᱧ ᱫᱚ᱾ ᱟᱨ ᱜᱚᱭᱚ ᱫᱚ ᱟᱢ ᱫᱚ? ᱟᱫᱚ ᱢᱤᱫᱴᱟᱝ ᱟᱭᱴᱮᱢ ᱜᱮ? ᱩᱱᱤ ᱫᱚ ᱟᱹᱰᱤ ᱥᱤᱢᱯᱩᱞ ᱠᱚᱲᱟ ᱠᱟᱱᱟᱭ᱾ ᱥᱤᱢᱯᱩᱞ ᱠᱚᱲᱟ, ᱰᱤᱥᱤᱯᱞᱤᱱ ᱠᱚᱲᱟ ᱠᱟᱱᱟᱭ᱾ ᱧᱮᱞ ᱢᱮᱥᱮ, ᱥᱠᱩᱞ ᱜᱤᱫᱽᱨᱟᱹ ᱞᱮᱠᱟ ᱢᱩᱰᱨᱟᱹ ᱠᱟᱱᱟᱭ, ᱧᱮᱞ ᱢᱮᱥᱮ᱾ ᱡᱟᱹᱥᱛᱤ ᱪᱮᱫ ᱦᱚᱸ ᱵᱟᱭ ᱢᱮᱱᱟ, ᱯᱩᱨᱟᱹ ᱥᱟᱭᱞᱮᱱᱴ ᱨᱮᱜᱮ ᱛᱟᱦᱮᱸ ᱠᱚᱜᱼᱟ ᱮᱱᱤ ᱴᱟᱭᱤᱢ᱾ ᱮᱱᱤ ᱴᱟᱭᱤᱢ᱾ ᱥᱠᱩᱞ ᱠᱚᱲᱟ᱾ A few moments later. ᱟᱨ ᱛᱮᱦᱮᱧ ᱫᱚ ᱱᱟᱦᱟᱜ 21 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱩᱞᱵᱟᱨ, ᱴᱟᱭᱤᱢ ᱥᱟᱰᱮ ᱠᱟᱱᱟ 9:43᱾ ᱟᱨ ᱦᱚᱞᱟ ᱢᱟ ᱛᱟᱵᱚᱱ ᱥᱟᱱ ᱠᱷᱤᱨᱤᱯᱚᱫᱟ ᱯᱷᱩᱴᱵᱚᱞ ᱴᱩᱨᱱᱟᱢᱮᱱᱴ ᱠᱷᱚᱱᱟᱜ ᱢᱟ ᱱᱚᱰᱮ ᱨᱟᱭᱨᱚᱝᱯᱩᱨ ᱜᱟᱲ ᱵᱟᱡᱟᱨ ᱥᱮᱴᱮᱨᱚᱜ ᱛᱮᱢᱟ ᱟᱹᱰᱤ ᱞᱮ ᱧᱤᱫᱟᱹ ᱩᱛᱟᱹᱨᱮᱱ ᱫᱚ, ᱮᱱᱠᱷᱟᱱ ᱚᱲᱟᱜ ᱵᱟᱹᱧ ᱥᱮᱱ ᱞᱮᱱᱟ, ᱱᱚᱰᱮ ᱨᱟᱭᱨᱚᱝᱯᱩᱨ ᱜᱟᱲ ᱵᱟᱡᱟᱨ ᱨᱮᱜᱤᱧ ᱵᱟᱥᱟᱭᱮᱱᱟ, ᱢᱮᱱᱫᱚ ᱱᱟᱦᱟᱜ BCC audio ᱪᱮᱛᱟᱱ ᱨᱮ, ᱢᱮᱱᱫᱚ ᱱᱟᱦᱟᱜ ᱵᱷᱟᱜᱽᱵᱚᱛ ᱫᱟᱫᱟ ᱴᱷᱮᱱ ᱛᱟᱵᱚᱱ, ᱢᱮᱱᱫᱚ ᱱᱟᱦᱟᱜ ᱡᱟᱦᱟᱸ ᱜᱩᱲᱜᱩᱲ ᱟᱞᱵᱚᱢ ᱨᱮ ᱞᱟᱭᱨᱤᱠᱥ ᱡᱟᱦᱟᱸᱭ ᱮᱢ ᱞᱟᱜᱼᱟ ᱱᱟᱦᱟᱜ, ᱩᱱᱤ ᱵᱷᱟᱜᱽᱵᱚᱛ ᱫᱟᱫᱟ ᱴᱷᱮᱱ ᱜᱮ ᱱᱟᱦᱟᱜ ᱤᱧ ᱵᱟᱥᱟᱭᱮᱱᱟ, ᱢᱮᱱᱫᱚ ᱱᱟᱦᱟᱜ ᱩᱱᱤ ᱦᱚᱸ ᱱᱚᱰᱮ ᱨᱟᱭᱨᱚᱝᱯᱩᱨ BCC audio ᱪᱮᱛᱟᱱ ᱨᱮ ᱱᱟᱦᱟᱜ ᱚᱸᱰᱮ ᱛᱟᱦᱮᱱ ᱠᱟᱱᱟ᱾ ᱟᱫᱚ ᱚᱸᱰᱮ ᱜᱮ ᱱᱟᱦᱟᱜ ᱵᱟᱥᱟ ᱰᱮᱨᱟ ᱦᱩᱭᱱᱟ᱾ ᱟᱫᱚ ᱱᱤᱛᱚᱜ ᱫᱚ ᱱᱟᱦᱟᱜ ᱵᱮᱰᱤᱝ ᱵᱚᱥᱛᱨᱚ ᱠᱚᱧ ᱜᱚᱜ ᱠᱮᱜᱼᱟ, ᱚᱲᱟᱜ ᱥᱮᱫ ᱜᱮ ᱱᱟᱦᱟᱜ ᱨᱮᱞᱟᱜ ᱛᱟᱵᱚᱱ᱾ ᱟᱨ PGMD Soren ᱠᱚᱲᱟ ᱦᱚᱸ ᱟᱞᱮ ᱟᱹᱛᱩ ᱨᱤᱱᱤᱡ ᱦᱮᱡ ᱥᱮᱴᱮᱨ ᱟᱠᱟᱱᱟ, ᱫᱟᱨᱟᱢ ᱫᱟᱜ, ᱩᱱᱤ ᱥᱟᱞᱟᱜ ᱜᱮ ᱱᱟᱦᱟᱜ ᱱᱤᱛᱚᱜ ᱞᱤᱧ ᱥᱮᱱᱚᱜᱼᱟ᱾ ᱟᱨ ᱱᱚᱜᱼᱚᱭ ᱱᱚᱣᱟ ᱨᱩᱢ ᱨᱮᱜᱮ ᱵᱟᱥᱟ ᱰᱮᱨᱟ ᱦᱩᱭᱱᱟ ᱛᱟᱵᱚᱱ᱾ ᱟᱹᱰᱤ ᱮᱥᱤ ᱯᱷᱤᱴᱤᱝ ᱨᱩᱢ ᱠᱟᱱᱟ᱾ ᱟᱨ ᱱᱚᱰᱮ ᱜᱮ ᱱᱟᱦᱟᱜ ᱵᱷᱟᱜᱽᱵᱚᱛ ᱫᱟᱫᱟ ᱫᱚᱭ ᱵᱟᱥᱟ ᱰᱮᱨᱟᱜᱼᱟ᱾ ᱟᱨ ᱵᱷᱟᱜᱽᱵᱚᱛ ᱫᱟ, ᱡᱚᱦᱟᱨ ᱜᱮ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱢᱮᱱᱫᱚ ᱱᱩᱭ ᱱᱩᱭ ᱜᱮ ᱱᱟᱦᱟᱜ ᱵᱷᱟᱜᱽᱵᱚᱛ ᱫᱟᱫᱟ᱾ ᱦᱮᱸ? ᱟᱪᱪᱷᱟ, ᱫᱩᱲᱩᱵ ᱱᱟ᱾ ᱥᱟᱶᱛᱮ ᱠᱷᱟᱱ ᱢᱚᱡᱟᱜᱼᱟ᱾ ᱥᱟᱶᱛᱮ? ᱟᱪᱪᱷᱟ, ᱴᱷᱤᱠ ᱜᱮᱭᱟ᱾ ᱟᱨ ᱱᱩᱭᱟᱜ ᱞᱟᱭᱨᱤᱠᱥ ᱤᱫᱤ ᱛᱮᱜᱮ ᱱᱟᱦᱟᱜ, ᱢᱮᱱᱫᱚ ᱡᱟᱦᱟᱸ ᱜᱩᱰ ᱜᱩᱰ ᱟᱞᱵᱚᱢ ᱵᱷᱤᱰᱤᱭᱳ ᱱᱟᱦᱟᱜ ᱵᱚ ᱥᱮᱨᱮᱧ ᱱᱟᱦᱟᱜ ᱵᱚ ᱤᱭᱟᱹ ᱟᱠᱟᱫ ᱱᱟᱦᱟᱜ, ᱢᱟᱱᱮ ᱪᱮᱫ ᱠᱚ ᱢᱮᱱᱟ ᱚᱱᱟ ᱫᱚ, ᱵᱟᱹᱧ ᱢᱮᱱᱮᱫ ᱫᱚ ᱨᱚᱲ ᱦᱚᱸ᱾ ᱟᱫᱚ ᱤᱧᱟᱹᱜ ᱮᱠᱞᱟ ᱫᱚ ᱵᱟᱝ ᱠᱟᱱᱟ, ᱚᱱᱟ ᱫᱚ ᱡᱚᱛᱚ ᱦᱚᱲ ᱛᱮᱭᱟᱜ ᱛᱮᱜᱮ ᱜᱟᱱ ᱟᱠᱟᱱ᱾ ᱦᱳᱭ, ᱟᱫᱚ ᱟᱢ ᱚᱱᱟ ᱥᱮᱨᱮᱧ ᱟᱹᱰᱤ ᱛᱟᱜᱽᱲᱟᱢ ᱞᱟᱭᱨᱤᱠᱥ ᱞᱟᱜᱼᱟ᱾ ᱟᱨ ᱢᱟᱱᱮ ᱚᱱᱟ ᱥᱮᱨᱮᱧ ᱟᱸᱡᱚᱢ ᱠᱟᱛᱮᱫ ᱢᱟᱱᱮ ᱟᱹᱰᱤ ᱛᱮᱫ ᱜᱮ ᱜᱚᱨᱚᱡᱽ ᱫᱩᱞᱟᱹᱲ ᱠᱚ ᱮᱢ ᱪᱟᱞ ᱠᱮᱜᱼᱟ᱾ ᱟᱨ ᱱᱚᱝᱠᱟ ᱜᱮ ᱥᱮᱨᱮᱧ ᱛᱟᱜᱽᱲᱟ ᱛᱟᱜᱽᱲᱟ ᱟᱨᱦᱚᱸ ᱚᱞ ᱢᱮ᱾ ᱟᱨ ᱥᱮᱨᱮᱧ ᱢᱟᱵᱚ ᱚᱞᱟ, ᱟᱫᱚ ᱤᱭᱟᱹ ᱜᱮ᱾ ᱪᱮᱫ ᱞᱮᱠᱟ? ᱵᱟᱯᱞᱟ ᱥᱮᱱ ᱠᱚ ᱠᱩᱲᱤ ᱠᱚᱠᱚ ᱧᱟᱢᱚᱜ ᱠᱟᱱᱟ ᱥᱮ ᱵᱟᱝ? ᱮᱴᱟᱜ ᱠᱟᱛᱷᱟ ᱜᱮᱢ ᱠᱩᱞᱤᱧ ᱠᱟᱱᱟ, ᱱᱤᱛᱚᱜ ᱟᱞᱟᱝ ᱟᱞᱚᱢ ᱠᱟᱛᱷᱟ ᱞᱟᱝ ᱠᱟᱛᱷᱟ᱾ ᱢᱟᱱᱮ ᱰᱟᱭᱨᱮᱠᱴ ᱢᱤᱫ ᱢᱚᱴ ᱨᱮ ᱴᱚᱯᱤᱠ ᱮᱢ ᱪᱮᱧᱡᱽ ᱜᱚᱫ ᱠᱟᱜ ᱠᱟᱱᱟ᱾ ᱟᱫᱚ ᱚᱱᱟ ᱦᱚᱸ ᱴᱷᱤᱠ ᱠᱟᱛᱷᱟ ᱜᱮᱢ ᱠᱩᱞᱤ ᱠᱮᱜᱼᱟ ᱚᱵᱚᱥᱥᱚ᱾ ᱵᱟᱯᱞᱟ ᱦᱩᱭᱩᱜᱼᱟ ᱟᱨ ᱪᱤᱠᱟᱹᱭᱟᱢ? ᱚᱵᱚᱥᱥᱚ ᱤᱧᱟᱹᱜ ᱫᱩᱠ ᱠᱟᱛᱷᱟᱢ ᱵᱩᱡᱷᱟᱹᱣᱮᱫ ᱜᱮᱭᱟ᱾ ᱟᱫᱚ ᱵᱟᱱᱟ ᱦᱚᱲ ᱞᱟᱝ ᱥᱮᱢ ᱜᱮᱭᱟ, ᱟᱢ ᱦᱚᱸ ᱵᱟᱢ ᱵᱟᱯᱞᱟ ᱟᱠᱟᱱᱟ᱾ ᱵᱟᱯᱞᱟᱜ ᱟᱞᱟᱝ ᱢᱤᱫ ᱫᱷᱟᱣ ᱛᱮ᱾ ᱢᱤᱫ ᱫᱷᱟᱣ ᱛᱮ, ᱦᱳᱭ᱾ ᱟᱫᱚ ᱴᱷᱤᱠ ᱜᱮᱭᱟ ᱱᱟᱦᱟᱜ, ᱵᱷᱟᱜᱽᱵᱚᱛ ᱫᱟᱫᱟ ᱫᱚ ᱱᱚᱜᱼᱚᱭ ᱱᱚᱰᱮ ᱜᱮ ᱛᱟᱦᱮᱱᱟ, ᱱᱚᱜᱼᱚ ᱱᱚᱣᱟ ᱮᱥᱤ ᱯᱷᱤᱴᱤᱝ ᱨᱩᱢ ᱨᱮ᱾ ᱟᱨ ᱱᱚᱣᱟ ᱫᱚ ᱵᱷᱟᱜᱽᱵᱚᱛ ᱫᱟ, ᱢᱟᱱᱮ ᱮᱰᱤᱴᱤᱝ ᱨᱩᱢ ᱠᱟᱱᱟ᱾ ᱦᱳᱭ, ᱦᱳᱭ᱾ ᱵᱤᱥᱤᱥᱤ ᱚᱰᱤᱭᱳ ᱨᱮᱱᱟᱜ ᱮᱰᱤᱴᱤᱝ ᱨᱩᱢ᱾ ᱟᱪᱪᱷᱟ, ᱟᱪᱪᱷᱟ᱾ ᱥᱟᱥᱟᱝ ᱥᱴᱩᱰᱤᱭᱳ᱾ ᱟᱪᱪᱷᱟ, ᱪᱮᱫ? ᱥᱟᱥᱟᱝ ᱥᱴᱩᱰᱤᱭᱳ᱾ ᱟᱫᱚ ᱥᱟᱥᱟᱝ ᱥᱴᱩᱰᱤᱭᱳ᱾ ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱵᱷᱟᱜᱽᱵᱚᱛ ᱫᱟ, ᱟᱨ ᱪᱮᱫ ᱤᱧ ᱢᱮᱱᱟ? ᱟᱨ ᱢᱟᱱᱮ ᱞᱟᱨᱤᱥ ᱥᱩᱢᱩᱝ ᱫᱚ ᱵᱟᱝ ᱠᱟᱱᱟ ᱛᱟᱵᱚᱱ᱾ ᱮ ᱵᱟᱵᱟ ᱨᱮ, ᱚᱱᱛᱮ ᱫᱚ ᱵᱟᱝ᱾ ᱦᱮᱸ? ᱚᱱᱛᱮ ᱫᱚ ᱟᱞᱚᱵᱤᱱ ᱞᱟᱹᱭᱟ᱾ ᱴᱷᱤᱠ ᱜᱮᱭᱟ, ᱴᱷᱤᱠ ᱜᱮᱭᱟ᱾ ᱞᱟᱹᱭ ᱛᱚᱨᱟ ᱧᱚᱜ ᱠᱟᱜ ᱠᱟᱹᱱᱟᱹᱧ᱾ ᱴᱷᱤᱠᱚᱜᱼᱟ᱾ ᱦᱮᱸ? ᱵᱟᱰᱟᱭ ᱧᱚᱜ ᱢᱟᱠᱚ᱾ ᱵᱟᱰᱟᱭ ᱧᱚᱜ ᱢᱟᱠᱚ᱾ ᱢᱟᱱᱮ ᱡᱚᱛᱚᱣᱟᱜ ᱜᱮ᱾ ᱡᱚᱛᱚᱣᱟᱜ ᱜᱮ᱾ ᱢᱟᱱᱮ ᱟᱞᱵᱚᱢ ᱨᱮᱱᱟᱜ ᱠᱳᱨᱤᱭᱳᱜᱨᱟᱯᱷᱟᱨ ᱠᱷᱚᱱᱟᱜ ᱮᱦᱚᱵ ᱠᱟᱛᱮ, ᱪᱮᱫ ᱠᱚᱪᱚᱝ ᱦᱟᱱᱛᱮ ᱤᱧ ᱦᱚᱸ ᱩᱱᱟᱹᱜ ᱵᱟᱹᱧ ᱵᱟᱲᱟᱭ ᱫᱚ᱾ ᱠᱷᱟᱹᱞᱤ ᱟᱞᱵᱚᱢ ᱫᱩᱱᱤᱭᱟᱹ ᱢᱟ ᱤᱧ ᱢᱟ ᱟᱞᱵᱚᱢ ᱤᱭᱟᱹ ᱜᱤᱧ ᱵᱟᱲᱟᱭᱟ, ᱟᱨ ᱦᱟᱱᱛᱮ ᱡᱟᱹᱥᱛᱤ ᱵᱟᱹᱧ ᱵᱟᱲᱟᱭᱟ᱾ ᱟᱫᱚ ᱡᱚᱛᱚᱣᱟᱜ ᱜᱮ ᱱᱟᱦᱟᱜ ᱟᱞᱵᱚᱢ ᱫᱩᱱᱤᱭᱟᱹ ᱨᱤᱱᱤᱡ ᱠᱳᱨᱤᱭᱳᱜᱨᱟᱯᱷᱟᱨ, ᱰᱟᱭᱨᱮᱠᱴᱚᱨ ᱦᱚᱸ ᱱᱟᱜ ᱠᱟᱱᱟᱭ ᱵᱟᱵᱚ ᱫᱟ᱾ ᱟᱫᱚ ᱞᱟᱹᱭ ᱥᱚᱡᱷᱮ ᱠᱟᱜ ᱠᱟᱹᱱᱟᱹᱧ, ᱟᱞᱚᱢ ᱟᱹᱲᱤᱥᱚᱜᱼᱟ, ᱦᱮᱸ ᱪᱮ? ᱟᱨ ᱥᱤᱝᱜᱟᱨ ᱦᱚᱸ ᱠᱟᱱᱟᱭ ᱛᱟᱵᱚᱱ, ᱥᱤᱝᱜᱟᱨ ᱦᱚᱸ ᱟᱹᱰᱤ ᱰᱷᱮᱨ ᱮ ᱥᱮᱨᱮᱧ ᱟᱠᱟᱫᱼᱟ᱾ ᱯᱩᱨᱟᱹ ᱚᱱᱟ ᱦᱚᱸ ᱥᱩᱯᱟᱨ ᱦᱤᱴ ᱟᱠᱟᱱᱟ᱾ ᱟᱫᱚ ᱴᱷᱤᱠ ᱜᱮᱭᱟ, ᱵᱷᱟᱜᱽᱵᱚᱛ ᱫᱟᱫᱟ, ᱟᱨ ᱪᱮᱫ ᱤᱧ ᱢᱮᱱᱟ, ᱟᱨ ᱢᱩᱪᱟᱹᱫ ᱨᱮᱢᱟ ᱟᱢᱜᱮ ᱠᱷᱚᱵᱚᱨ ᱠᱚ ᱠᱤᱪᱷᱩ ᱢᱤᱫ ᱵᱟᱨ ᱫᱮᱞᱟ, ᱞᱚᱜᱚᱱ ᱞᱚᱜᱚᱱ ᱤᱭᱟᱹ ᱠᱚᱜᱮ, ᱴᱨᱚᱯᱷᱤ ᱠᱚᱜᱮ ᱟᱹᱜᱩ ᱦᱩᱭᱩᱜᱼᱟ, ᱞᱟᱠᱷ 2 ᱞᱟᱠᱷ ᱴᱟᱠᱟ ᱟᱨᱡᱟᱣ ᱦᱩᱭᱩᱜᱼᱟ᱾ ᱴᱷᱤᱠ ᱜᱮᱭᱟ᱾ ᱟᱫᱚ ᱪᱮᱫ ᱟᱨᱤᱧ ᱢᱮᱱᱟ, ᱟᱫᱚ ᱴᱷᱤᱠ ᱜᱮᱭᱟ ᱛᱟᱵᱚᱱ, ᱤᱧ ᱦᱚᱸ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱢᱩᱪᱟᱹᱫ ᱠᱟᱜᱼᱟ᱾ ᱟᱫᱚ ᱵᱷᱟᱜᱽᱵᱚᱛ ᱫᱟ, ᱴᱷᱤᱠ ᱜᱮᱭᱟ, ᱢᱟ ᱱᱚᱰᱮ ᱵᱟᱥᱟ ᱰᱮᱨᱟᱭᱱᱟᱞᱤᱧ, ᱟᱹᱰᱤ ᱟᱹᱰᱤ ᱥᱟᱨᱦᱟᱣ ᱮᱢ ᱪᱟᱞ ᱦᱩᱭᱩᱜᱼᱟ ᱟᱢ ᱜᱮ, ᱡᱚᱛᱚᱣᱟᱜ ᱨᱮᱜᱮ ᱜᱚᱲᱚ ᱥᱚᱯᱚᱦᱚᱫ ᱮᱢ ᱪᱟᱞᱚᱜ ᱠᱟᱱᱟ᱾ ᱟᱨᱦᱚᱸ ᱱᱚᱝᱠᱟ ᱜᱮ ᱟᱨᱦᱚᱸ ᱱᱮᱠᱥᱴ ᱛᱟᱡᱟ ᱫᱷᱟᱨᱟ ᱥᱮᱨᱮᱧ ᱚᱞ ᱢᱮ, ᱟᱨᱦᱚᱸ ᱵᱚ ᱥᱩᱴᱤᱝᱟ᱾ ᱢᱮᱱᱟᱜ ᱜᱮᱫᱚ ᱱᱟᱦᱟᱜ᱾ ᱢᱮᱱᱟᱜ ᱜᱮᱭᱟ᱾ ᱟᱪᱪᱷᱟ, ᱴᱷᱤᱠ ᱜᱮᱭᱟ, ᱤᱧ ᱫᱚ ᱵᱟᱨᱦᱮ ᱥᱮᱫ ᱤᱧ ᱢᱩᱪᱟᱹᱫ ᱠᱟᱜ ᱠᱟᱱᱟ ᱛᱚᱵᱮ ᱵᱷᱤᱰᱤᱭᱳ, ᱦᱮᱸ? ᱟᱪᱪᱷᱟ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱤᱧ ᱢᱮᱱᱟ, ᱟᱨ ᱚᱱᱮ ᱚᱱᱠᱟᱱᱟᱜ ᱥᱟᱱ ᱠᱷᱤᱨᱤᱯᱚᱫᱟ ᱯᱷᱩᱴᱵᱚᱞ ᱴᱩᱨᱱᱟᱢᱮᱱᱴ ᱴᱟᱺᱰᱤ ᱢᱟ ᱱᱟᱦᱟᱜ ᱥᱮᱱ ᱦᱩᱭ ᱞᱮᱱᱟ, ᱟᱨ ᱚᱱᱟ ᱢᱟ ᱱᱟᱦᱟᱜ ᱱᱮᱣᱛᱟ ᱜᱤᱨᱟᱹ ᱠᱚ ᱮᱢ ᱪᱟᱞ ᱞᱮᱫᱼᱟ, ᱟᱨ ᱤᱧ ᱦᱚᱸᱧ ᱥᱮᱞᱮᱫ ᱞᱮᱱᱟ ᱚᱱᱟ ᱴᱩᱨᱱᱟᱢᱮᱱᱴ ᱨᱮ᱾ ᱟᱨ ᱚᱱᱟ ᱴᱩᱨᱱᱟᱢᱮᱱᱴ ᱨᱮ ᱥᱮᱱ ᱠᱟᱛᱮ ᱩᱱᱟᱹᱜ ᱜᱚᱨᱚᱡᱽ ᱫᱩᱞᱟᱹᱲ ᱠᱚ ᱮᱢ ᱪᱟᱞ ᱠᱮᱜᱼᱟ ᱪᱮ ᱛᱟᱵᱚᱱ, ᱢᱚᱱᱮ ᱡᱤᱣᱤ ᱠᱚ ᱢᱟᱱᱮ ᱫᱤᱞ ᱠᱷᱩᱥ ᱩᱛᱟᱹᱨ ᱮᱱᱟ᱾ ᱟᱨ ᱟᱹᱰᱤ ᱠᱩᱥᱤᱧ ᱵᱩᱡᱷᱟᱹᱣ ᱠᱮᱜᱼᱟ ᱥᱟᱱ ᱠᱷᱤᱨᱤᱯᱚᱫᱟ ᱯᱷᱩᱴᱵᱚᱞ ᱴᱩᱨᱱᱟᱢᱮᱱᱴ ᱴᱟᱺᱰᱤ ᱦᱚᱸ ᱚᱸᱰᱮ ᱥᱮᱱ ᱠᱟᱛᱮ ᱦᱚᱸ ᱟᱹᱰᱤ ᱵᱮᱥ ᱚᱨᱜᱟᱱᱟᱭᱤᱡᱽ ᱠᱮᱜᱼᱟ ᱠᱚ, ᱟᱨ ᱵᱮᱥ ᱵᱩᱡᱷᱟᱹᱣᱮᱱᱟ᱾ ᱟᱨ ᱤᱧ ᱦᱚᱸ ᱚᱸᱰᱮᱱ ᱠᱚᱣᱟᱜ ᱱᱮᱣᱛᱟ ᱜᱤᱨᱟᱹ ᱟᱨ ᱢᱟᱱᱮ ᱢᱤᱛᱟᱹᱧ ᱠᱟᱱᱟ ᱠᱚ ᱱᱤᱦᱟᱹᱛ ᱦᱮᱡ ᱥᱮᱴᱮᱨᱚᱜ ᱢᱮ, ᱮᱱᱠᱷᱟᱱ ᱟᱠᱚᱣᱟᱜ ᱠᱟᱛᱷᱟ ᱫᱚᱦᱚ ᱦᱤᱥᱟᱹᱵ ᱛᱮ ᱤᱧ ᱦᱚᱸᱧ ᱥᱮᱱ ᱩᱛᱟᱹᱨ ᱮᱱᱟ᱾ ᱟᱫᱚ ᱥᱟᱹᱨᱤ ᱠᱟᱛᱷᱟᱧ ᱞᱟᱹᱭᱟ, ᱩᱱᱟᱹᱜ ᱩᱛᱟᱹᱨ ᱵᱟᱹᱧ ᱯᱷᱤᱴ ᱟᱠᱟᱱ ᱜᱮᱭᱟ ᱛᱟᱵᱚᱱ, ᱟᱨᱦᱚᱸ ᱯᱷᱤᱴ ᱞᱟᱹᱜᱤᱫ ᱛᱮ ᱱᱟᱥᱮᱱᱟᱜ ᱴᱟᱭᱤᱢ ᱞᱟᱜᱟᱜᱼᱟ᱾ ᱟᱫᱚ ᱱᱤᱛᱚᱜ ᱠᱤᱪᱷᱩ ᱫᱤᱱ ᱞᱟᱹᱜᱤᱫ ᱛᱮ ᱟᱨᱦᱚᱸ ᱵᱚᱞ ᱮᱱᱮᱡ ᱫᱚ ᱫᱩᱱᱤᱭᱟᱹ ᱠᱷᱚᱱᱟᱜ ᱤᱧ ᱥᱟᱦᱟ ᱦᱟᱛᱟᱲᱚᱜ ᱤᱧ ᱢᱮᱱᱮᱫᱼᱟ, ᱢᱟᱱᱮ ᱯᱨᱮᱠᱴᱤᱥ ᱜᱮ ᱠᱟᱹᱴᱤᱡ ᱱᱟᱥᱮᱱᱟᱜ ᱵᱮᱥ ᱴᱷᱤᱠ ᱨᱤᱠᱚᱵᱷᱟᱨᱤ ᱠᱟᱛᱮ ᱠᱷᱮᱞ ᱜᱮ ᱵᱮᱥ ᱫᱚ ᱵᱩᱡᱷᱟᱹᱜᱼᱟ ᱛᱟᱵᱚᱱ᱾ ᱟᱨ ᱩᱱᱟᱹᱜ ᱵᱮᱥ ᱴᱷᱤᱠ ᱨᱤᱠᱚᱵᱷᱟᱨᱤ ᱠᱟᱛᱮ ᱚᱱᱠᱟ ᱢᱟ ᱠᱷᱮᱞ ᱢᱟᱧ ᱫᱟᱲᱮᱭᱟᱜ ᱜᱮᱭᱟ, ᱵᱟᱝ ᱠᱟᱛᱷᱟ ᱢᱟ ᱵᱟᱝ, ᱱᱤᱛᱚᱜ ᱦᱚᱸᱧ ᱠᱷᱮᱞ ᱜᱮᱭᱟ᱾ ᱟᱫᱚ ᱚᱱᱠᱟ ᱠᱷᱮᱞ ᱤᱧ ᱵᱟᱭ ᱥᱟᱱᱟᱧ ᱠᱟᱱᱟ, ᱱᱟᱥᱮᱱᱟᱜ ᱨᱤᱠᱚᱵᱷᱟᱨᱤ ᱵᱟᱲᱟ ᱧᱚᱜ ᱠᱟᱛᱮ ᱠᱷᱟᱱ ᱠᱷᱮᱞ ᱦᱚᱸ ᱵᱮᱥ ᱦᱩᱭᱩᱜᱼᱟ᱾ ᱟᱫᱚ ᱚᱱᱮ ᱚᱱᱠᱟ ᱤᱱᱡᱩᱨᱤ ᱠᱷᱟᱹᱛᱤᱨ ᱛᱮ ᱪᱮᱫ ᱤᱧ ᱢᱮᱱᱟ, ᱟᱹᱰᱤ ᱫᱤᱱ ᱨᱮᱥᱴ ᱦᱚᱸ ᱛᱟᱦᱮᱸ ᱦᱩᱭ ᱞᱮᱱᱟ ᱛᱟᱦᱮᱸᱫ, ᱟᱨ ᱵᱟᱰᱟᱭ ᱜᱮᱭᱟ ᱯᱮ᱾ ᱟᱨ ᱚᱱᱠᱟ ᱢᱟᱠᱚ ᱢᱤᱛᱟᱹᱧ ᱠᱟᱱ ᱜᱮᱭᱟ ᱛᱟᱦᱮᱸᱫ, "ᱟᱢ ᱢᱟ ᱱᱮᱥ ᱢᱟ ᱵᱟᱢ ᱠᱷᱮᱞ ᱜᱮᱭᱟ ᱯᱟᱞᱮᱱ᱾" ᱟᱫᱚ ᱚᱱᱮ ᱚᱱᱠᱟ ᱨᱤᱠᱚᱵᱷᱟᱨᱤ ᱠᱟᱛᱮᱫ ᱤᱧ ᱦᱚᱸ ᱟᱹᱰᱤ ᱠᱩᱨᱩᱢᱩᱴᱩ ᱪᱷᱩᱴᱟᱹᱣ ᱨᱮ ᱢᱤᱱᱟᱹᱧ ᱜᱮᱛᱮ ᱱᱟᱦᱟᱜ ᱚᱱᱮ ᱚᱱᱠᱟᱧ ᱟᱬᱜᱚ ᱞᱮᱱ ᱜᱮᱭᱟ ᱛᱟᱦᱮᱸᱫ ᱱᱚᱣᱟ ᱥᱤᱡᱮᱱ ᱨᱮᱱᱟᱜ ᱯᱨᱚᱛᱷᱚᱢ ᱯᱷᱟᱥᱴ ᱴᱩᱨᱱᱟᱢᱮᱱᱴ᱾ ᱟᱫᱚ ᱴᱷᱤᱠ ᱜᱮᱭᱟ, ᱵᱮᱥ ᱴᱷᱤᱠ ᱨᱤᱠᱚᱵᱷᱟᱨᱤ ᱠᱟᱛᱮᱫ ᱤᱧ ᱦᱚᱸ ᱟᱬᱜᱚ ᱦᱩᱭᱩᱜᱼᱟ ᱛᱟᱵᱚᱱ᱾ ᱵᱮᱥ, ᱢᱟᱱᱮ ᱵᱮᱥ ᱴᱷᱤᱠ ᱨᱤᱠᱚᱵᱷᱟᱨᱤ ᱠᱟᱛᱮᱫ ᱟᱬᱜᱚ ᱜᱮ ᱢᱚᱭᱫᱟᱱ ᱨᱮᱫᱚ ᱠᱷᱮᱞ ᱵᱮᱥ ᱵᱩᱡᱷᱟᱹᱜᱼᱟ᱾ ᱟᱨ ᱪᱮᱫ ᱤᱧ ᱢᱮᱱᱟ, ᱚᱱᱮ ᱚᱱᱠᱟ ᱫᱩᱠ ᱠᱚᱥᱴᱚ ᱢᱟ ᱛᱟᱦᱮᱱ ᱜᱮᱭᱟ, ᱟᱨ ᱤᱱᱡᱩᱨᱤ ᱦᱚᱸ ᱵᱮᱥ ᱢᱟ ᱵᱮᱥᱮᱱ ᱜᱮᱭᱟ, ᱟᱨ ᱱᱤᱛᱚᱜ ᱦᱚᱲᱢᱚ ᱠᱚᱜᱮ ᱨᱤᱠᱚᱵᱷᱟᱨᱤ, ᱩᱱᱟᱹᱜ ᱫᱤᱱ ᱨᱮᱥᱴ ᱨᱮ ᱛᱟᱦᱮᱸ ᱞᱮᱱ ᱤᱫᱤ ᱛᱮ ᱱᱟᱦᱟᱜ ᱦᱚᱲᱢᱚ ᱠᱚ ᱵᱮᱥ ᱴᱷᱤᱠ ᱵᱟᱝ ᱨᱤᱠᱚᱵᱷᱟᱨᱤ ᱟᱠᱟᱱᱟ᱾ ᱟᱫᱚ ᱱᱚᱣᱟ ᱠᱚᱜᱮ ᱱᱟᱦᱟᱜ ᱟᱹᱰᱤ ᱞᱚᱜᱚᱱ ᱨᱤᱠᱚᱵᱷᱟᱨᱤ ᱠᱟᱛᱮ ᱟᱨᱦᱚᱸ ᱵᱮᱥ ᱛᱟᱜᱟᱲ ᱱᱟᱪᱟᱨ ᱫᱷᱟᱨᱟ ᱠᱷᱮᱞ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱵᱷᱤᱰᱤᱭᱳ ᱡᱟᱹᱥᱛᱤ ᱵᱟᱹᱧ ᱞᱚᱢᱵᱟᱭᱟ, ᱟᱨ ᱟᱹᱰᱤ ᱛᱮᱫ ᱜᱮ ᱞᱚᱢᱵᱟᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱯᱟᱦᱴᱟ ᱥᱮᱫ ᱠᱷᱚᱱᱟᱜ ᱡᱚᱦᱟᱨ᱾